ᱛᱚ ᱵᱚᱭᱦᱟ, ᱛᱮᱦᱮᱧ ᱫᱚ ᱡᱩᱞᱩᱜ ᱠᱟᱱ ᱥᱮᱸᱜᱮᱞ ᱨᱮ ᱫᱚᱱ ᱵᱟᱠᱷᱨᱟᱧ ᱥᱮᱱᱚᱜ ᱠᱟᱱᱟ ᱟᱨ ᱤᱧ ᱱᱮᱯᱟᱞᱤᱧ ᱥᱮᱱᱚᱜ ᱠᱟᱱᱟ᱾ ᱟᱯᱮ ᱯᱮ ᱢᱮᱱᱟ ᱪᱮᱫᱟᱜ, ᱪᱮᱫ ᱠᱷᱟᱹᱛᱤᱨ? ᱪᱮᱫᱟᱜ ᱥᱮ ᱱᱮᱯᱟᱞ ᱨᱮ ᱱᱤᱛᱚᱝ ᱦᱚᱲ ᱠᱚ ᱜᱩᱞᱤ ᱜᱚᱡᱮᱫ ᱠᱚᱣᱟ, ᱱᱤᱛᱚᱝ ᱜᱚᱴᱟ ᱯᱟᱲᱟ ᱦᱚᱲ ᱠᱚᱨᱮ, ᱦᱚᱨ ᱠᱚᱨᱮ ᱥᱮᱸᱜᱮᱞ ᱡᱩᱞᱩᱜ ᱠᱟᱱᱟ ᱟᱨ ᱚᱸᱰᱮ ᱫᱟᱝᱜᱟ ᱥᱮᱱᱚᱜ ᱠᱟᱱᱟ, ᱟᱨᱚ ᱟᱭᱢᱟ ᱰᱷᱮᱨ ᱡᱤᱱᱤᱥ ᱚᱸᱰᱮ ᱯᱨᱚᱵᱞᱮᱢ ᱥᱮᱱᱚᱜ ᱠᱟᱱᱟ᱾ ᱦᱚᱲ ᱚᱲᱟᱜ ᱠᱷᱚᱱ ᱚᱰᱚᱠᱚᱜ ᱵᱟᱠᱷᱨᱟ ᱠᱚ ᱵᱚᱛᱚᱨᱚᱜ ᱠᱟᱱᱟ, ᱡᱟᱦᱟᱸᱭ ᱤᱱᱰᱤᱭᱟᱱ ᱢᱮᱱᱟᱜ ᱠᱚᱣᱟ ᱚᱸᱰᱮ ᱴᱩᱨᱤᱥᱴ ᱠᱚ ᱯᱷᱟᱸᱥᱟᱣ ᱠᱟᱱᱟ, ᱩᱱᱠᱩ ᱚᱸᱰᱮ ᱠᱷᱚᱱ ᱨᱩᱣᱟᱹᱲ ᱵᱟᱠᱷᱨᱟ ᱠᱚ ᱨᱟᱜ ᱜᱮᱭᱟ᱾ ᱛᱚ ᱚᱱᱟ ᱴᱟᱭᱤᱢ ᱨᱮ ᱤᱧ ᱱᱮᱯᱟᱞ ᱵᱷᱤᱛᱨᱤᱧ ᱥᱮᱱᱚᱜ ᱠᱟᱱᱟ᱾ ᱪᱮᱫᱟᱜ? ᱪᱮᱫᱟᱜ ᱢᱮᱱᱛᱮ ᱫᱚ ᱱᱚᱣᱟ ᱠᱟᱱᱟ ᱠᱤ ᱟᱯᱮ ᱯᱮ ᱵᱟᱲᱟᱭ ᱜᱮᱭᱟ ᱡᱮ ᱰᱮᱧᱡᱟᱨᱟᱥ ᱠᱟᱱᱴᱨᱤ, ᱰᱮᱧᱡᱟᱨᱟᱥ ᱠᱟᱞᱪᱟᱨ ᱭᱟ ᱡᱟᱦᱟᱸ ᱥᱮᱫ ᱜᱮ ᱰᱮᱧᱡᱟᱨᱟᱥ ᱯᱞᱮᱥ ᱠᱚ ᱭᱟ ᱡᱤᱭᱳ ᱯᱚᱞᱤᱴᱤᱠᱥ ᱠᱚᱨᱮ ᱡᱟᱦᱟᱱᱟᱜ ᱯᱨᱚᱵᱞᱮᱢ ᱦᱩᱭᱩᱜᱼᱟ ᱭᱟ ᱡᱟᱦᱟᱸ ᱴᱷᱮᱱ ᱫᱚ ᱛᱟᱠᱛᱟ ᱯᱟᱞᱚᱴ ᱦᱩᱭᱩᱜᱼᱟ, ᱡᱟᱦᱟᱸ ᱞᱮᱠᱟ ᱠᱤ ᱯᱷᱟᱭᱱᱟᱱᱥᱤᱭᱟᱞᱤ ᱠᱨᱟᱭᱥᱤᱥ ᱦᱩᱭᱩᱜᱼᱟ, ᱤᱠᱳᱱᱚᱢᱤᱠᱟᱞᱤ ᱠᱨᱟᱭᱥᱤᱥ ᱦᱩᱭᱩᱜᱼᱟ, ᱟᱨ ᱡᱟᱦᱟᱸ ᱴᱷᱮᱱ ᱫᱚ ᱯᱚᱞᱤᱴᱤᱠᱟᱞᱤ ᱠᱨᱟᱭᱥᱤᱥ ᱦᱩᱭᱩᱜᱼᱟ, ᱚᱱᱟ ᱡᱟᱭᱜᱟ ᱠᱚᱧ ᱥᱮᱱᱚᱜᱼᱟ᱾ ᱡᱟᱦᱟᱸ ᱞᱮᱠᱟ ᱥᱨᱤᱞᱚᱝᱠᱟ ᱨᱮ ᱯᱚᱞᱤᱴᱤᱠᱟᱞᱤ ᱠᱨᱟᱭᱥᱤᱥ ᱦᱩᱭ ᱞᱮᱱᱟ, ᱵᱟᱝᱞᱟᱫᱮᱥ ᱨᱮ ᱦᱩᱭ ᱞᱮᱱᱟ, ᱟᱨ ᱱᱤᱛᱚᱝ ᱱᱮᱯᱟᱞ ᱨᱮ ᱦᱩᱭ ᱟᱠᱟᱱᱟ᱾ ᱢᱟᱲᱟᱝ ᱥᱮᱫ ᱤᱧ ᱥᱤᱨᱤᱭᱟ ᱦᱚᱸ ᱱᱟᱜ ᱤᱧ ᱥᱮᱱᱚᱜᱼᱟ, ᱡᱟᱦᱟᱸ ᱴᱷᱮᱱ ᱫᱚ ᱛᱟᱠᱛᱟ ᱯᱟᱞᱚᱴ ᱦᱩᱭ ᱟᱠᱟᱱᱟ᱾ ᱛᱚ ᱱᱚᱣᱟ ᱠᱚ ᱡᱤᱱᱤᱥ ᱨᱮ ᱤᱧᱟᱹᱜ ᱟᱹᱰᱤ ᱤᱱᱴᱟᱨᱮᱥᱴ ᱜᱮ ᱢᱮᱱᱟᱜᱼᱟ, ᱟᱨ ᱱᱤᱡᱮᱨ ᱢᱮᱫ ᱛᱮ ᱧᱮᱞ ᱥᱟᱱᱟᱧᱟ ᱚᱸᱰᱮᱱᱟᱜ ᱢᱤᱫ ᱫᱷᱟᱣ ᱯᱚᱞᱤᱴᱤᱠᱟᱞᱤ ᱠᱨᱟᱭᱥᱤᱥ ᱦᱩᱭ ᱯᱚᱨᱮ ᱚᱱᱟ ᱫᱤᱥᱚᱢ ᱪᱮᱫ ᱞᱮᱠᱟ ᱥᱮᱱᱚᱜ ᱠᱟᱱᱟ, ᱭᱟ ᱡᱟᱦᱟᱸ ᱤᱠᱳᱱᱚᱢᱤᱠᱟᱞᱤ ᱠᱨᱟᱭᱥᱤᱥ ᱯᱚᱨᱮ ᱚᱱᱟ ᱫᱤᱥᱚᱢ ᱪᱮᱫ ᱞᱮᱠᱟ ᱪᱟᱹᱞᱩ ᱟᱠᱟᱱᱟ, ᱚᱸᱰᱮᱱ ᱠᱚ ᱦᱚᱲ ᱠᱚᱣᱟᱜ ᱥᱤᱪᱩᱭᱮᱥᱚᱱ ᱪᱮᱫ ᱞᱮᱠᱟ ᱢᱮᱱᱟᱜᱼᱟ, ᱪᱮᱫ ᱠᱚ ᱨᱟᱹᱯᱩᱫ ᱟᱠᱟᱱᱟ, ᱪᱮᱫ ᱵᱟᱝ, ᱚᱱᱟ ᱠᱷᱟᱹᱛᱤᱨ ᱜᱮ ᱤᱧ ᱱᱮᱯᱟᱞᱤᱧ ᱥᱮᱱᱚᱜ ᱠᱟᱱᱟ᱾ ᱛᱚ ᱠᱟᱹᱴᱤᱡ ᱨᱤᱥᱠ ᱢᱮᱱᱟᱜᱼᱟ ᱱᱟᱦᱟᱜ, ᱵᱟᱴ I ᱦᱳᱯ ᱠᱤ ᱤᱧ ᱥᱮᱱ ᱠᱟᱛᱮ ᱵᱮᱥ ᱛᱤᱧ ᱨᱩᱣᱟᱹᱲ ᱢᱟ᱾ ᱤᱧᱟᱹᱜ ᱯᱟᱨᱥᱚᱱᱟᱞᱤ ᱨᱤᱞᱮᱥᱚᱱ ᱦᱚᱸ ᱱᱮᱯᱟᱞ ᱥᱟᱞᱟᱜ ᱵᱮᱥ ᱵᱟᱹᱱᱩᱜ ᱟᱹᱱᱤᱡ᱾ ᱞᱟᱥᱴ ᱴᱟᱭᱤᱢ ᱤᱧ ᱥᱮᱱ ᱞᱮᱱᱟ, ᱡᱟᱦᱟᱸ ᱞᱮᱠᱟ ᱯᱮ ᱵᱟᱰᱟᱭ ᱜᱮᱭᱟ, ᱵᱷᱩᱠᱟᱢ ᱦᱩᱭ ᱞᱮᱱᱟ, ᱟᱨᱛᱷᱠᱩᱭᱮᱠ ᱦᱩᱭ ᱞᱮᱱᱟ, ᱚᱸᱰᱮ ᱠᱷᱚᱱ ᱵᱟᱧᱪᱟᱣ ᱠᱟᱛᱮᱧ ᱨᱩᱣᱟᱹᱲ ᱮᱱᱟ ᱚᱱᱟ ᱠᱷᱟᱹᱛᱤᱨ ᱛᱮ᱾ ᱟᱨ ᱱᱤᱭᱟᱹ ᱫᱷᱟᱣ ᱪᱮᱫ ᱦᱩᱭᱩᱜᱼᱟ ᱵᱟᱹᱧ ᱵᱟᱰᱟᱭᱟ᱾ ᱛᱚ ᱪᱟᱸᱫᱚ ᱵᱚᱸᱜᱟ ᱴᱷᱮᱱ ᱱᱮᱦᱚᱨᱚᱜ ᱯᱮ, ᱨᱩᱣᱟᱹᱲ ᱠᱟᱛᱮ ᱵᱮᱥ ᱛᱤᱧ ᱦᱤᱡᱩᱜ ᱢᱟ ᱟᱨ ᱵᱮᱥ ᱠᱚᱱᱴᱮᱱᱴ ᱤᱧ ᱵᱮᱱᱟᱣ ᱫᱟᱲᱮᱭᱟᱜ ᱢᱟ, ᱨᱤᱭᱮᱞᱤ ᱟᱯᱮᱧ ᱫᱮᱠᱷᱟᱣ ᱫᱟᱲᱮᱭᱟᱯᱮ ᱢᱟ᱾ ᱱᱚᱰᱮ ᱡᱟᱦᱟᱸ ᱱᱤᱭᱩᱡᱽ ᱠᱚᱨᱮ ᱡᱤᱱᱤᱥ ᱫᱮᱠᱷᱟᱜ ᱠᱟᱱᱟ ᱠᱤ ᱱᱚᱝᱠᱟᱭᱮᱱᱟ, ᱦᱟᱱᱠᱟᱭᱮᱱᱟ, ᱦᱟᱱᱠᱟᱭᱮᱱᱟ, ᱱᱚᱝᱠᱟᱭᱮᱱᱟ, ᱚᱱᱟ ᱛᱤᱱᱟᱹᱜ ᱥᱟᱹᱨᱤᱭᱟ, ᱛᱤᱱᱟᱹᱜ ᱠᱷᱟᱹᱞᱤᱭᱟ, ᱛᱚ ᱚᱱᱟᱜᱮ ᱱᱟᱦᱟᱜ᱾ ᱛᱚ ᱱᱮᱯᱟᱞ ᱵᱚᱱ ᱥᱮᱱᱚᱜ ᱠᱟᱱᱟ, ᱱᱤᱛᱚᱝ ᱢᱤᱱᱟᱹᱧᱟ ᱵᱷᱩᱵᱽᱱᱮᱥᱚᱨ ᱮᱭᱟᱨᱯᱳᱨᱴ ᱨᱮ᱾ ᱤᱧ ᱱᱚᱣᱟ ᱴᱨᱤᱯ ᱠᱚᱨᱟᱣ ᱵᱟᱠᱷᱨᱟ ᱟᱹᱰᱤ ᱥᱟᱰᱮᱱᱞᱤ ᱮᱠᱪᱩᱭᱮᱞᱤᱧ ᱠᱚᱨᱟᱣ ᱠᱮᱜᱼᱟ, ᱢᱟᱱᱮ ᱢᱤᱫ ᱫᱤᱱ ᱵᱟᱨ ᱫᱤᱱ ᱵᱷᱤᱛᱤᱨ ᱨᱮᱜᱮᱧ ᱯᱞᱟᱱ ᱠᱮᱜᱼᱟ ᱱᱮᱯᱟᱞᱤᱧ ᱥᱮᱱᱚᱜᱼᱟ᱾ ᱳᱠᱮ, 2-3 ᱜᱷᱚᱱᱴᱟ ᱢᱟᱲᱟᱝ ᱨᱮ ᱯᱷᱞᱟᱭᱤᱴ ᱤᱧ ᱵᱩᱠ ᱠᱮᱜᱼᱟ ᱮᱠᱪᱩᱭᱮᱞᱤ ᱛᱮᱦᱮᱧ ᱜᱮ᱾ ᱟᱨ ᱮᱭᱟᱨᱯᱳᱨᱴ ᱨᱤᱧ ᱥᱮᱴᱮᱨ ᱮᱱᱟ, ᱮᱭᱟᱨ ᱤᱱᱰᱤᱭᱟ ᱵᱟᱞᱟ ᱠᱚ ᱠᱩᱞᱤ ᱠᱤᱫᱤᱧᱟ, "ᱥᱟᱹᱨᱤ ᱜᱮᱢ ᱥᱮᱱᱚᱜᱼᱟ?" ᱦᱳᱭ᱾ ᱢᱮᱱᱠᱷᱟᱱ ᱢᱟ ᱠᱟᱴᱷᱢᱟᱱᱰᱩ ᱨᱮ ᱟᱹᱰᱤ ᱜᱟᱱ, ᱠᱟᱴᱷᱢᱟᱱᱰᱩ ᱵᱟᱠᱷᱨᱟ ᱰᱟᱭᱨᱮᱠᱴ ᱯᱷᱞᱟᱭᱤᱴ ᱵᱟᱹᱱᱩᱜ ᱟᱹᱱᱤᱡ, ᱱᱚᱸᱰᱮ ᱠᱷᱚᱱ ᱫᱤᱞᱞᱤ, ᱫᱤᱞᱞᱤ ᱠᱷᱚᱱ ᱠᱟᱴᱷᱢᱟᱱᱰᱩ ᱯᱮ ᱥᱮᱱᱚᱜᱼᱟ᱾ ᱛᱚ ᱫᱤᱞᱞᱤ ᱠᱷᱚᱱ ᱡᱟᱦᱟᱸ ᱠᱟᱴᱷᱢᱟᱱᱰᱩ ᱯᱷᱞᱟᱭᱤᱴ ᱟᱹᱰᱤ ᱜᱟᱱ ᱠᱮᱱᱥᱮᱞᱚᱜ ᱠᱟᱱᱟ ᱠᱚ ᱢᱮᱛᱟᱫ ᱫᱤᱧᱟ᱾ ᱛᱚ ᱢᱮᱛᱟᱫ ᱠᱚᱣᱟᱧ ᱡᱟᱦᱟᱸ ᱞᱮᱠᱟ ᱛᱮᱜᱮ ᱢᱤᱫᱴᱟᱝ ᱯᱷᱞᱟᱭᱤᱴ ᱚᱠᱟ ᱢᱮᱱᱟᱜ ᱠᱷᱟᱱ ᱮᱢᱟᱹᱧ ᱯᱮ᱾ ᱛᱚ ᱛᱮᱦᱮᱧ 4 ᱵᱟᱡᱮ, ᱮᱠᱪᱩᱭᱮᱞᱤ 12 ᱵᱟᱡᱮ ᱠᱷᱚᱱ 3 ᱵᱟᱡᱮ ᱫᱤᱞᱞᱤ ᱨᱤᱧ ᱥᱮᱴᱮᱨ ᱠᱚᱜᱼᱟ, ᱛᱟᱨᱯᱚᱨᱮ 7-8 ᱵᱟᱡᱮ ᱯᱷᱞᱟᱭᱤᱴ ᱛᱟᱦᱮᱸ ᱞᱮᱱᱟ ᱛᱤᱧ, ᱧᱤᱫᱟᱹ 11 ᱵᱟᱡᱮᱧ ᱥᱮᱴᱮᱨ ᱠᱚᱜᱼᱟ᱾ ᱢᱮᱱᱠᱷᱟᱱ ᱡᱟᱦᱟᱸ ᱦᱳᱯᱯᱷᱩᱞᱤ ᱮᱭᱟᱨᱞᱟᱭᱤᱱ ᱣᱟᱞᱟ, ᱮᱭᱟᱨ ᱤᱱᱰᱤᱭᱟ ᱨᱮ ᱢᱤᱫᱴᱟᱝ ᱢᱮᱰᱟᱢ ᱱᱚᱰᱮ ᱯᱨᱤᱛᱤ ᱢᱮᱱᱛᱮ ᱛᱟᱦᱮᱸ ᱞᱮᱱᱟ, ᱩᱱᱤ ᱤᱧᱟᱹᱜ ᱵᱷᱤᱰᱤᱭᱳ ᱧᱮᱞ ᱵᱟᱲᱟᱭ ᱜᱮᱭᱟ, ᱛᱚ ᱩᱱᱤ ᱦᱮᱞᱯ ᱠᱤᱫᱤᱧᱟ᱾ ᱛᱚ ᱩᱱᱤ ᱢᱤᱫᱴᱟᱝ ᱯᱷᱞᱟᱭᱤᱴ ᱮ ᱮᱢᱟᱫ ᱛᱤᱧᱟ, 6 ᱵᱟᱡᱮ ᱠᱷᱚᱱ 8 ᱵᱟᱡᱮ ᱟᱹᱭᱩᱵ ᱠᱟᱴᱷᱢᱟᱱᱰᱩ ᱨᱤᱧ ᱥᱮᱴᱮᱨᱚᱜᱼᱟ᱾ ᱛᱚ ᱮᱢᱟᱨᱡᱮᱱᱥᱤ ᱥᱤᱴ ᱠᱚᱠᱚ ᱮᱢᱟᱫᱤᱧᱟ, ᱛᱚ ᱠᱚᱢᱯᱷᱚᱨᱴᱮᱵᱚᱞ ᱤᱧ ᱴᱨᱟᱵᱷᱮᱞ ᱫᱟᱲᱮᱭᱟᱜ ᱢᱟ, ᱡᱟ ᱦᱳᱭ ᱤᱧᱟᱹᱜ ᱵᱷᱤᱰᱤᱭᱳ ᱠᱚ ᱧᱮᱞ ᱵᱟᱲᱟᱭᱟ᱾ ᱛᱚ ᱱᱤᱛᱚᱜ ᱟᱵᱚ ᱛᱮᱦᱮᱧ ᱱᱟᱜ ᱵᱚᱱ ᱥᱮᱱᱚᱜ ᱠᱟᱱᱟ ᱱᱮᱯᱟᱞ, ᱛᱮᱦᱮᱧ ᱜᱮ ᱱᱟᱜ ᱵᱚᱱ ᱥᱮᱴᱮᱨᱚᱜᱼᱟ᱾ ᱱᱤᱛᱚᱜ ᱯᱩᱭᱞᱩ ᱫᱚ ᱫᱤᱞᱞᱤ ᱵᱚᱱ ᱥᱮᱱᱚᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱮᱫ ᱯᱮ ᱧᱮᱞᱚᱜ ᱦᱟᱸᱥᱫᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ ᱟᱨ ᱱᱮᱯᱟᱞ ᱵᱚᱱ ᱥᱮᱴᱮᱨᱚᱜᱼᱟ᱾ ᱵᱚᱭᱦᱟ, ᱯᱷᱞᱟᱭᱤᱴ ᱤᱧ ᱵᱳᱨᱰ ᱟᱠᱟᱫᱼᱟ ᱟᱨ ᱮᱢᱟᱨᱡᱮᱱᱥᱤ ᱮᱠᱡᱤᱴ ᱥᱩᱨ ᱨᱮ ᱠᱤᱪᱷᱩ ᱫᱤᱱ ᱠᱷᱚᱱᱤᱧ ᱫᱩᱲᱩᱵ ᱠᱟᱱᱟ᱾ ᱟᱨ ᱡᱚᱢ ᱥᱮᱛᱟᱜ ᱠᱷᱚᱱ ᱪᱮᱫ ᱦᱚᱸ ᱵᱟᱹᱧ ᱡᱚᱢ ᱟᱠᱟᱱᱟ᱾ ᱫᱷᱚᱨᱚ ᱯᱷᱞᱟᱭᱤᱴ ᱨᱮ ᱡᱚᱢ ᱠᱚ ᱮᱢᱟᱫᱤᱧᱟ, ᱴᱷᱤᱠ ᱜᱮᱭᱟ, ᱵᱟᱝᱠᱷᱟᱱ ᱫᱚ ᱱᱟᱦᱟᱜ ᱫᱤᱞᱞᱤ ᱮᱭᱟᱨᱯᱳᱨᱴ ᱨᱮ ᱥᱮᱴᱮᱨ ᱠᱟᱛᱮ ᱞᱟᱣᱩᱧᱡᱽ ᱵᱚᱱ ᱮᱠᱥᱮᱥᱟ, ᱡᱚᱢᱟᱵᱚᱱ᱾ 3 ᱜᱷᱚᱱᱴᱟ ᱨᱮᱭᱟᱜ ᱴᱟᱭᱤᱢ ᱢᱮᱱᱟᱜᱼᱟ, ᱟᱨᱟᱢ ᱥᱮ ᱵᱚᱱ ᱨᱮᱥᱴ ᱫᱟᱲᱮᱭᱟᱜᱼᱟ᱾ ᱟᱨ ᱠᱤᱪᱷᱩ ᱫᱤᱱ ᱠᱷᱚᱱ ᱮᱭᱟᱨ ᱤᱱᱰᱤᱭᱟ ᱥᱟᱨᱵᱷᱤᱥ ᱵᱮᱥ ᱧᱚᱜ ᱟᱠᱟᱱᱟ, ᱱᱤᱛᱚᱝ ᱥᱤᱴ ᱠᱚ ᱭᱟ ᱟᱹᱰᱤ ᱜᱟᱱ ᱡᱤᱱᱤᱥ ᱠᱚ ᱵᱮᱥ ᱠᱚ ᱵᱮᱱᱟᱣ ᱟᱠᱟᱫᱼᱟ, ᱱᱟᱣᱟ ᱯᱷᱞᱟᱭᱤᱴ ᱠᱚᱠᱚ ᱪᱟᱹᱞᱩᱭᱮᱫᱼᱟ᱾ ᱛᱚ ᱫᱮᱞᱟ ᱵᱚᱱ ᱥᱮᱱ ᱞᱮᱱ ᱜᱮᱵᱚᱱ ᱫᱤᱞᱞᱤ, ᱥᱮᱴᱮᱨ ᱠᱟᱛᱮ ᱱᱟᱦᱟᱜ ᱫᱟᱠᱟ ᱵᱚᱱ ᱡᱚᱢᱟ᱾ ᱯᱷᱞᱟᱭᱤᱴ ᱴᱮᱠ ᱚᱯᱚᱜ ᱞᱟᱹᱜᱤᱫ ᱪᱟᱹᱞᱩ ᱮᱦᱚᱵ ᱮᱱᱟ᱾ ᱤᱧ ᱦᱮᱡ ᱠᱟᱛᱮᱧ ᱥᱮᱴᱮᱨᱮᱱᱟ ᱮᱠᱪᱩᱭᱮᱞᱤ ᱫᱤᱞᱞᱤ ᱮᱭᱟᱨᱯᱳᱨᱴ ᱨᱮ, ᱟᱨ ᱱᱚᱰᱮ ᱟᱹᱰᱤᱜᱟᱱ ᱯᱷᱞᱟᱭᱤᱴ ᱱᱚᱰᱮ ᱨᱟᱱᱣᱮ ᱢᱮᱱᱟᱜᱼᱟ᱾ ᱛᱚ ᱟᱹᱰᱤᱜᱟᱱ ᱯᱷᱞᱟᱭᱤᱴ ᱴᱮᱠ ᱚᱯᱚᱜ ᱠᱟᱱᱟ, ᱞᱮᱱᱰᱤᱝᱚᱜ ᱠᱟᱱᱟ, ᱴᱮᱠᱥᱤ ᱞᱟᱭᱤᱱ ᱨᱮ ᱦᱤᱡᱩᱜ ᱠᱟᱱᱟ᱾ ᱛᱚ ᱧᱮᱞᱮᱫ ᱟᱹᱧ ᱱᱚᱝᱠᱟ ᱧᱮᱞ ᱞᱮᱠᱷᱟᱱ ᱪᱮᱫ ᱢᱟᱥᱮ ᱟᱹᱰᱤᱜᱟᱱ, ᱢᱟᱱᱮ ᱟᱹᱰᱤᱜᱟᱱ ᱵᱨᱟᱱᱰ ᱨᱮᱭᱟᱜ ᱯᱷᱞᱟᱭᱤᱴ ᱠᱚ ᱨᱟᱠᱟᱵ ᱠᱟᱱᱟ᱾ ᱛᱚ ᱢᱚᱱᱮᱨᱮ ᱠᱟᱹᱴᱤᱡ ᱥᱟᱱᱛᱤ ᱵᱩᱡᱷᱟᱹᱜᱼᱟ᱾ ᱟᱨ ᱨᱟᱱᱣᱮ ᱢᱟ ᱞᱮᱛᱟᱲ ᱜᱮ ᱠᱷᱟᱹᱞᱤ ᱜᱮ ᱛᱟᱦᱮᱸ ᱠᱚᱜᱼᱟ ᱥᱮ, ᱢᱤᱫᱴᱟᱝ ᱜᱮ ᱵᱟᱨᱭᱟ ᱯᱷᱞᱟᱭᱤᱴ ᱛᱟᱞᱟᱨᱮ ᱦᱤᱡᱩᱜᱼᱟ ᱟᱨᱦᱚᱸ ᱟᱬᱜᱚᱱᱟ ᱚᱱᱠᱟ᱾ ᱛᱚ ᱱᱚᱝᱠᱟ ᱢᱟᱱᱮ ᱠᱷᱟᱹᱞᱤ ᱡᱟᱭᱜᱟ, ᱱᱚᱰᱮ ᱦᱚᱲ ᱵᱟᱹᱱᱩᱜ ᱠᱚᱣᱟ, ᱠᱷᱟᱹᱞᱤ ᱯᱷᱞᱟᱭᱤᱴ ᱜᱮ ᱥᱮ ᱯᱷᱞᱟᱭᱤᱴ ᱵᱟᱠᱷᱨᱟ ᱜᱮ ᱱᱚᱣᱟ ᱦᱚᱨ ᱵᱮᱱᱟᱣ ᱟᱠᱟᱱᱟ᱾ ᱛᱚ ᱚᱱᱟᱧ ᱧᱮᱞᱮᱫ ᱛᱟᱦᱮᱸᱫ, ᱵᱟᱴ ᱚᱱᱟ ᱠᱷᱚᱱ ᱤᱱᱴᱟᱨᱮᱥᱴᱤᱝ ᱥᱴᱳᱨᱤ ᱱᱚᱣᱟ ᱠᱟᱱᱟ, ᱵᱷᱩᱵᱽᱱᱮᱥᱚᱨ ᱠᱷᱚᱱ ᱪᱷᱮ ᱥᱟᱛᱴᱤ ᱳᱰᱤᱥᱟ ᱨᱮᱱ ᱜᱤᱫᱽᱨᱟᱹ ᱠᱚ ᱦᱤᱡᱩᱜ ᱠᱟᱱ ᱛᱟᱦᱮᱸᱫ᱾ ᱟᱨ ᱩᱱᱠᱩ ᱠᱚ ᱥᱮᱱᱚᱜ ᱠᱟᱱᱟ ᱱᱤᱛᱚᱝ ᱤᱱᱰᱳᱱᱮᱥᱤᱭᱟ᱾ ᱟᱨ ᱡᱚᱛᱚ ᱦᱚᱲ ᱜᱮ ᱦᱩᱭᱤᱞ ᱪᱮᱭᱟᱨ ᱨᱮᱠᱚ ᱛᱟᱦᱮᱸ ᱞᱮᱱᱟ, ᱢᱟᱱᱮ ᱩᱱᱠᱩ ᱡᱟᱸᱜᱟ ᱵᱟᱠᱚ ᱛᱟᱲᱟᱢ ᱫᱟᱲᱮᱭᱟᱜᱼᱟ᱾ ᱢᱮᱱᱠᱷᱟᱱ ᱩᱱᱠᱩ ᱫᱚ ᱤᱱᱴᱟᱨᱱᱮᱥᱱᱟᱞ ᱢᱤᱫᱴᱟᱝ ᱜᱮᱢ ᱮᱱᱮᱡ ᱠᱚ ᱥᱮᱱᱚᱜ ᱠᱟᱱᱟ᱾ All the best, bye bye. ᱟᱨ ᱚᱞᱨᱮᱰᱤ ᱩᱱᱠᱩ ᱫᱚ ᱡᱟᱯᱟᱱ, ᱚᱥᱴᱨᱮᱞᱤᱭᱟ ᱟᱨ ᱟᱹᱰᱤᱜᱟᱱ ᱫᱤᱥᱚᱢ ᱥᱮᱱ ᱠᱟᱛᱮ ᱠᱚ ᱮᱱᱮᱡ ᱟᱠᱟᱫᱼᱟ᱾ ᱚᱱᱟ ᱨᱮᱭᱟᱜ ᱜᱮᱢ ᱨᱮᱭᱟᱜ ᱧᱩᱛᱩᱢ ᱫᱚ ᱦᱩᱭᱩᱜ ᱠᱟᱱᱟ ᱟᱨ ᱭᱟ ᱛᱟᱞᱣᱟᱨ ᱵᱟᱡᱤ ᱠᱚ ᱢᱮᱛᱟᱜᱟᱜᱼᱟ᱾ ᱦᱩᱭᱤᱞ ᱪᱮᱭᱟᱨ ᱨᱮ ᱫᱩᱲᱩᱵ ᱠᱟᱛᱮ ᱜᱮ ᱱᱚᱣᱟ ᱵᱚᱰᱤ ᱨᱮ ᱡᱟᱠᱮᱴ ᱦᱚᱨᱚᱜ ᱠᱚᱜᱼᱟ ᱟᱨ ᱛᱟᱞᱣᱟᱨ ᱵᱟᱡᱤ ᱠᱚ ᱮᱱᱮᱡᱼᱟ᱾ ᱩᱱᱠᱩ ᱣᱟᱨᱞᱰ ᱠᱟᱯ ᱵᱟᱠᱷᱨᱟ ᱠᱚ ᱥᱮᱱᱚᱜ ᱠᱟᱱᱟ᱾ ᱚᱸᱰᱮ ᱠᱷᱚᱱᱤᱧ ᱪᱤᱱᱛᱟᱹ ᱠᱮᱜᱼᱟ ᱡᱮ ᱟᱯᱮ ᱴᱷᱤᱠᱟᱹᱭ ᱯᱮ, ᱟᱵᱚ ᱴᱷᱮᱱ ᱛᱤ ᱢᱮᱱᱟᱜᱼᱟ, ᱡᱟᱸᱜᱟ ᱢᱮᱱᱟᱜᱼᱟ, ᱵᱚᱦᱚᱜ, ᱪᱟᱸᱫᱚ ᱵᱚᱸᱜᱟ ᱢᱟᱱᱮ ᱡᱚᱛᱚᱣᱟᱜ ᱵᱩᱫᱽᱫᱷᱤ ᱮᱢ ᱟᱠᱟᱫ ᱵᱚᱱᱟ, ᱮᱱᱛᱮ ᱨᱮᱦᱚᱸ ᱟᱵᱚ ᱟᱹᱰᱤᱜᱟᱱ ᱡᱤᱱᱤᱥ ᱵᱟᱵᱚ ᱠᱚᱨᱟᱣ ᱫᱟᱲᱮᱭᱟᱜ ᱠᱟᱱᱟ᱾ ᱢᱮᱱᱠᱷᱟᱱ ᱡᱟᱦᱟᱸᱭ ᱠᱚᱣᱟᱜ, ᱟᱠᱚ ᱧᱮᱞ ᱠᱚ, ᱟᱠᱚ ᱪᱷᱮ ᱥᱟᱛ ᱡᱚᱱ ᱢᱮᱱᱟᱜ ᱠᱚᱣᱟ, ᱟᱠᱚᱨᱮᱱ ᱫᱚ ᱚᱠᱚᱭ ᱦᱚᱸ ᱞᱤᱰᱟᱨ ᱵᱟᱹᱱᱩᱜ ᱠᱚᱣᱟ ᱡᱟᱦᱟᱸᱭ ᱫᱚ ᱢᱟᱱᱮ ᱛᱟᱲᱟᱢ ᱫᱟᱲᱮᱭᱟᱜ ᱠᱟᱱᱟ᱾ ᱡᱚᱛᱚ ᱦᱚᱲ ᱜᱮ ᱦᱩᱭᱤᱞ ᱪᱮᱭᱟᱨ ᱨᱮᱜᱮ ᱢᱮᱱᱟᱜ ᱠᱚᱣᱟ᱾ ᱱᱚᱸᱰᱮ ᱠᱷᱚᱱ ᱦᱩᱭᱤᱞ ᱪᱮᱭᱟᱨ ᱛᱮᱜᱮ ᱱᱟᱦᱟᱜ ᱠᱚ ᱥᱮᱱᱚᱜᱼᱟ, ᱯᱷᱞᱟᱭᱤᱴ ᱨᱮᱠᱚ ᱫᱮᱡᱚᱜᱼᱟ, ᱜᱟᱹᱰᱤ ᱨᱮᱠᱚ ᱫᱮᱡᱚᱜᱼᱟ, ᱜᱮᱢ ᱠᱚ ᱮᱱᱮᱡᱟ, ᱡᱚᱛᱚᱣᱟᱜ ᱠᱚ ᱪᱤᱠᱟᱹᱭᱟ, ᱡᱚᱛᱚ ᱪᱤᱠᱟᱹ ᱠᱟᱛᱮ ᱟᱨ ᱠᱚ ᱱᱚᱸᱰᱮ ᱠᱚ ᱨᱩᱣᱟᱹᱲᱟ᱾ ᱯᱩᱨᱟᱹ ᱫᱤᱥᱚᱢ ᱠᱚ ᱫᱟᱬᱟᱱ ᱠᱟᱱᱟ ᱦᱩᱭᱤᱞ ᱪᱮᱭᱟᱨ ᱪᱮᱛᱟᱱ ᱨᱮ, ᱟᱯᱮ ᱴᱷᱤᱠᱟᱹᱭ ᱯᱮ᱾ ᱦᱟᱞᱟᱸᱠᱤ ᱯᱷᱞᱟᱭᱤᱴ ᱛᱮᱠᱚ ᱥᱮᱱᱚᱜ ᱠᱟᱱᱟ, ᱵᱟᱴ ᱮᱱᱛᱮ ᱨᱮᱦᱚᱸ ᱟᱯᱮ ᱩᱭᱦᱟᱹᱨ ᱯᱮ᱾ ᱛᱚ ᱱᱚᱝᱠᱟᱱ ᱦᱚᱲ ᱥᱟᱞᱟᱜ ᱡᱚᱠᱷᱚᱱᱤᱧ ᱧᱟᱯᱟᱢᱟ, ᱛᱚ ᱤᱧ ᱟᱹᱰᱤᱜᱟᱱ ᱢᱳᱴᱤᱵᱷᱮᱴ ᱤᱧ ᱯᱷᱤᱞᱟ᱾ ᱟᱨ ᱱᱚᱝᱠᱟᱱᱟᱜ ᱥᱴᱳᱨᱤ ᱦᱚᱸ ᱩᱱᱠᱩ ᱵᱟᱨᱮᱛᱮᱧ ᱟᱸᱡᱚᱢ ᱟᱯᱮ ᱠᱟᱱᱟ, ᱱᱚᱣᱟ ᱠᱷᱟᱹᱛᱤᱨ ᱜᱮ ᱟᱯᱮ ᱦᱚᱸ ᱢᱳᱴᱤᱵᱷᱮᱴᱚᱜ ᱯᱮ ᱞᱟᱭᱤᱯᱷ ᱨᱮ᱾ ᱟᱵᱚ ᱪᱟᱸᱫᱚ ᱵᱚᱸᱜᱟ ᱱᱚᱣᱟ ᱱᱚᱣᱟ ᱡᱤᱱᱤᱥᱮ ᱮᱢ ᱟᱠᱟᱫ ᱵᱚᱱᱟ, ᱛᱚ ᱟᱵᱚ ᱯᱩᱭᱥᱟᱹ ᱵᱚᱱ ᱠᱟᱢᱟᱣᱟ, ᱫᱷᱚᱨᱚ ᱥᱯᱳᱨᱴᱥ ᱨᱮ ᱵᱮᱥ ᱢᱮᱱᱟᱜ ᱵᱚᱱᱟ, ᱯᱷᱩᱴᱵᱚᱞ ᱦᱩᱭᱮᱱ, ᱠᱨᱤᱠᱮᱴ ᱦᱩᱭᱮᱱ, ᱡᱟᱦᱟᱱᱟᱜ ᱜᱮ ᱫᱩᱱᱤᱭᱟᱹ ᱨᱮ ᱟᱹᱰᱤ ᱯᱨᱚᱠᱟᱨ ᱜᱮᱢ ᱢᱮᱱᱟᱜᱼᱟ᱾ ᱛᱤ ᱡᱟᱸᱜᱟ ᱚᱠᱚᱭᱟᱜ ᱵᱟᱹᱱᱩᱜᱼᱟ, ᱩᱱᱠᱩ ᱵᱟᱠᱷᱨᱟ ᱦᱚᱸ ᱜᱮᱢ ᱢᱮᱱᱟᱜᱼᱟ, ᱭᱟ ᱮᱱᱮᱡ ᱵᱟᱠᱷᱨᱟ ᱡᱤᱱᱤᱥ ᱢᱮᱱᱟᱜᱼᱟ, ᱡᱟᱦᱟᱸᱛᱮ ᱧᱩᱛᱩᱢ ᱯᱮ ᱠᱟᱢᱟᱣ ᱫᱟᱲᱮᱭᱟᱜᱼᱟ, ᱢᱚᱪᱟ ᱢᱮᱱᱟᱜᱼᱟ, ᱥᱮᱨᱮᱧ ᱫᱟᱲᱮᱭᱟᱜᱼᱟ ᱯᱮ, ᱨᱚᱲ ᱫᱟᱲᱮᱭᱟᱜᱼᱟ ᱯᱮ, ᱥᱯᱤᱪ ᱯᱮ ᱮᱢ ᱫᱟᱲᱮᱭᱟᱜᱼᱟ᱾ ᱢᱟᱱᱮ ᱪᱟᱸᱫᱚ ᱵᱚᱸᱜᱟ ᱩᱱᱟᱹᱜ ᱰᱷᱮᱨ ᱥᱮᱱᱥᱟᱨ ᱮ ᱞᱟᱜᱟᱣ ᱟᱠᱟᱫ ᱵᱚᱱᱟ, ᱦᱚᱲᱢᱚ ᱨᱮ ᱩᱱᱟᱹᱜ ᱰᱷᱮᱨ ᱤᱭᱟᱹᱭ ᱮᱢ ᱟᱠᱟᱫ ᱵᱚᱱᱟ, ᱚᱱᱟ ᱤᱭᱩᱡᱽ ᱠᱟᱛᱮ ᱟᱵᱚ ᱞᱟᱭᱤᱯᱷ ᱨᱮ ᱟᱹᱰᱤᱜᱟᱱ ᱡᱤᱱᱤᱥ ᱵᱚᱱ ᱪᱮᱠᱟ ᱫᱟᱲᱮᱭᱟᱜᱼᱟ᱾ ᱚᱱᱟᱜᱮ ᱱᱤᱛᱚᱜ ᱟᱵᱚᱨᱮᱱ ᱜᱤᱫᱽᱨᱟᱹ, ᱥᱟᱱᱛᱟᱲ ᱜᱤᱫᱽᱨᱟᱹ ᱵᱟᱠᱚ ᱵᱩᱡᱷᱟᱹᱣᱟ᱾ ᱪᱮᱫ ᱮᱢ ᱢᱮᱛᱟ ᱠᱚᱣᱟ? ᱪᱚᱞᱚ, ᱤᱧ ᱦᱚᱸ ᱞᱟᱭᱤᱯᱷ ᱨᱮ ᱱᱤᱛᱚᱝ ᱤᱧ ᱯᱷᱤᱞᱟ ᱡᱮ ᱤᱧ ᱦᱚᱸ ᱪᱮᱫ ᱟᱹᱣᱨᱤᱧ ᱪᱤᱠᱟᱹᱭᱟ᱾ ᱛᱚ ᱚᱱᱟ ᱠᱷᱟᱹᱛᱤᱨ ᱜᱮ ᱱᱚᱣᱟ ᱠᱚ ᱫᱟᱹᱲ ᱵᱟᱲᱟᱭᱮᱫ ᱟᱹᱧ ᱟᱨ ᱴᱨᱟᱵᱷᱮᱞᱤᱝ ᱚᱱᱟ ᱠᱷᱟᱹᱛᱤᱨ ᱜᱤᱧ ᱠᱩᱥᱤᱭᱟᱜᱼᱟ ᱠᱤ ᱱᱟᱣᱟ ᱱᱟᱣᱟ ᱦᱚᱲ ᱯᱮ ᱧᱟᱯᱟᱢᱟ, ᱱᱟᱣᱟ ᱱᱟᱣᱟ ᱦᱚᱲ ᱠᱚ ᱥᱟᱞᱟᱜ ᱯᱮ ᱧᱮᱯᱮᱞᱟ ᱟᱨ ᱱᱚᱝᱠᱟᱱᱟᱜ ᱥᱴᱳᱨᱤ ᱢᱤᱫᱴᱟᱝ ᱢᱤᱫᱴᱟᱝ ᱤᱧ ᱧᱟᱢᱟ, ᱡᱟᱦᱟᱸᱭ ᱠᱚ ᱦᱚᱲ ᱥᱟᱞᱟᱜ ᱧᱟᱯᱟᱢ ᱠᱟᱛᱮ ᱫᱚ ᱤᱧ ᱢᱳᱴᱤᱵᱷᱮᱴᱚᱜᱼᱟ ᱡᱮ ᱧᱮᱞ ᱯᱮ, ᱦᱩᱭᱤᱞ ᱪᱮᱭᱟᱨ ᱛᱮ ᱱᱩᱠᱩ ᱩᱱᱟᱹᱜ ᱰᱷᱮᱨ ᱫᱤᱥᱚᱢ ᱠᱚ ᱫᱟᱬᱟᱱ ᱠᱟᱱᱟ ᱟᱨ ᱜᱮᱢ ᱠᱚ ᱮᱱᱮᱡ ᱠᱟᱛᱮ ᱧᱩᱛᱩᱢ ᱠᱚ ᱠᱟᱢᱟᱣᱮᱫᱼᱟ, ᱫᱤᱥᱚᱢ ᱨᱮᱭᱟᱜ ᱧᱩᱛᱩᱢ ᱠᱚ ᱠᱟᱢᱟᱣᱮᱫᱼᱟ, ᱤᱱᱰᱤᱭᱟ ᱨᱮᱭᱟᱜ ᱧᱩᱛᱩᱢ ᱠᱚ ᱠᱟᱢᱟᱣᱮᱫᱼᱟ᱾ ᱪᱚᱞᱚ, ᱟᱨ ᱠᱤᱪᱷᱩ ᱜᱟᱱ ᱯᱷᱞᱟᱭᱤᱴ ᱤᱧ ᱧᱮᱞ ᱞᱮᱜᱮ, ᱛᱟᱨᱯᱚᱨᱮ ᱱᱮᱠᱥᱴ ᱯᱷᱞᱟᱭᱤᱴ ᱱᱟᱜ ᱢᱮᱱᱟᱜ ᱛᱟᱵᱚᱱᱟ, ᱚᱱᱟ ᱱᱟᱜ ᱵᱚᱱ ᱵᱳᱨᱰᱟ᱾ ᱛᱚ, ᱟᱹᱰᱤ ᱫᱷᱟᱣ ᱠᱚ ᱢᱮᱱᱟ, ᱮᱠᱞᱟ ᱪᱮᱫ ᱞᱮᱠᱟ ᱵᱷᱤᱰᱤᱭᱳᱢ ᱵᱮᱱᱟᱣᱮᱫᱼᱟ? ᱱᱚᱛᱮ ᱨᱮ ᱠᱮᱢᱮᱨᱟ ᱛᱤᱧ ᱦᱤᱡᱩᱜ ᱠᱟᱱᱟ ᱟᱨ ᱤᱧ ᱱᱚᱛᱮ ᱨᱤᱧ ᱦᱤᱡᱩᱜ ᱠᱟᱱᱟ, ᱧᱮᱞ ᱫᱟᱲᱮᱭᱟᱹᱧ ᱠᱟᱱᱟ ᱯᱮ᱾ ᱱᱚᱝᱠᱟ ᱵᱷᱤᱰᱤᱭᱳᱧ ᱵᱮᱱᱟᱣᱟ ᱤᱧ ᱫᱚ᱾ ᱫᱤᱞᱞᱤ ᱮᱭᱟᱨᱯᱳᱨᱴ ᱩᱱᱟᱹᱜ ᱢᱟᱨᱟᱝᱟ, ᱛᱟᱲᱟᱢ ᱛᱮᱜᱮ ᱵᱟᱹᱧ ᱯᱟᱨᱚᱢ ᱫᱟᱲᱮᱭᱟᱜ ᱠᱟᱱᱟ᱾ ᱛᱚ ᱟᱨ ᱱᱟᱦᱟᱜ ᱪᱮᱫ ᱠᱚ ᱱᱟᱦᱟᱜ, ᱢᱟᱱᱮ ᱪᱮᱫ ᱤᱭᱟᱹ ᱠᱚ ᱱᱟᱦᱟᱜ ᱠᱚ ᱠᱚᱠᱚᱭᱟ ᱯᱟᱞᱮᱫ ᱱᱟᱦᱟᱜ, ᱪᱮᱫ ᱠᱚ ᱢᱮᱛᱟᱜᱼᱟ, ᱨᱤᱴᱟᱨᱱ ᱴᱤᱠᱤᱴ ᱠᱚ, return flight ticket, hotel booking, ᱚᱱᱟ ᱠᱚ ᱱᱟᱦᱟᱜ᱾ ᱵᱟᱴ ᱱᱮᱯᱟᱞ ᱵᱟᱠᱷᱨᱟ ᱵᱷᱤᱡᱟ ᱠᱚᱢᱟ ᱡᱚᱛᱚᱣᱟᱜ ᱯᱷᱨᱤ ᱜᱮᱭᱟ ᱱᱟᱦᱟᱜ᱾ ᱧᱮᱞᱮᱫ ᱟᱹᱧ ᱪᱮᱫ ᱤᱧ ᱪᱤᱠᱟᱹᱭᱟ᱾ ᱤᱢᱤᱜᱨᱮᱥᱚᱱ ᱨᱮ ᱱᱟᱦᱟᱜ ᱠᱚ ᱟᱴᱠᱟᱣ ᱧᱚᱜᱤᱧᱟ, ᱪᱮᱫᱟᱜ ᱮᱢ ᱥᱮᱱᱚᱜ ᱠᱟᱱᱟ, ᱪᱮᱫ ᱮᱢ ᱪᱤᱠᱟᱹᱭ ᱞᱟᱹᱜᱤᱫ, ᱪᱮᱫ ᱵᱟᱝᱟ, ᱪᱮᱫᱟᱜ ᱥᱮ ᱱᱤᱛᱚᱝ ᱩᱱᱟᱹᱜ ᱜᱟᱱ ᱯᱨᱚᱵᱞᱮᱢ ᱥᱮᱱᱚᱜ ᱠᱟᱱᱟ ᱥᱮ, ᱚᱱᱟ ᱠᱷᱟᱹᱛᱤᱨ᱾ ᱛᱚ ᱧᱮᱞ ᱞᱮᱜᱮ ᱵᱚᱱ, ᱥᱮᱱ ᱞᱮᱱ ᱜᱮᱵᱚᱱ᱾ ᱞᱟᱸᱜᱟᱭᱮᱱᱟᱹᱧ᱾ ᱛᱚ ᱵᱚᱭᱦᱟ, ᱥᱤᱠᱩᱨᱤᱴᱤ ᱪᱮᱠᱤᱝ ᱟᱨ ᱡᱟᱦᱟᱸ ᱤᱢᱤᱜᱨᱮᱥᱚᱱ, ᱚᱱᱟᱧ ᱪᱟᱵᱟ ᱠᱮᱜᱼᱟ᱾ ᱟᱨ ᱤᱢᱤᱜᱨᱮᱥᱚᱱ ᱨᱮ ᱪᱮᱫ ᱦᱚᱸ ᱵᱟᱠᱚ ᱠᱩᱞᱤ ᱞᱤᱫᱤᱧᱟ, ᱪᱮᱫ ᱦᱚᱸ ᱵᱟᱝᱟ, ᱠᱷᱟᱹᱞᱤ ᱠᱚ ᱵᱳᱨᱰᱤᱝ ᱯᱟᱥ ᱠᱚ ᱤᱫᱤ ᱠᱮᱜᱼᱟ, ᱯᱟᱥᱯᱳᱨᱴ ᱠᱚ ᱤᱫᱤ ᱠᱮᱜᱼᱟ, ᱥᱴᱟᱢᱯ ᱠᱮᱜᱼᱟ ᱠᱚ, ᱟᱲᱟᱜ ᱠᱤᱫᱤᱧᱟ ᱠᱚ ᱠᱤ ᱱᱮᱯᱟᱞ ᱨᱮ ᱱᱚᱝᱠᱟ ᱱᱚᱝᱠᱟ ᱯᱨᱚᱵᱞᱮᱢ ᱦᱩᱭᱩᱜ ᱠᱟᱱᱟ, ᱪᱮᱫᱟᱜ ᱮᱢ ᱥᱮᱱᱚᱜ ᱠᱟᱱᱟ, ᱪᱮᱫ ᱦᱚᱸ ᱵᱟᱝᱟ᱾ ᱛᱚ ᱤᱡᱤ ᱜᱮᱭᱟ ᱱᱤᱛᱚᱝ ᱫᱟᱬᱟᱱ ᱫᱚ ᱱᱮᱯᱟᱞ ᱨᱮ᱾ ᱴᱷᱤᱠᱟᱹᱭᱮᱫ ᱟᱹᱧ, ᱵᱟᱴ ᱱᱮᱯᱟᱞ ᱮᱱᱴᱨᱤ ᱤᱢᱤᱜᱨᱮᱥᱚᱱ ᱡᱟᱦᱟᱸ ᱱᱚᱣᱟ ᱮᱠᱡᱤᱴ ᱠᱮᱜ ᱟᱹᱧ ᱤᱱᱰᱤᱭᱟ, ᱮᱱᱴᱨᱤ ᱤᱢᱤᱜᱨᱮᱥᱚᱱ ᱡᱟᱦᱟᱸ ᱱᱮᱯᱟᱞ ᱨᱮᱭᱟᱜ ᱢᱮᱱᱟᱜᱼᱟ, ᱚᱸᱰᱮᱱᱟᱜ ᱪᱮᱫ ᱠᱚ ᱞᱟᱹᱭᱟ ᱧᱮᱞ ᱦᱩᱭᱩᱜᱼᱟ᱾ ᱟᱨ ᱱᱤᱛᱚᱝ ᱤᱧ ᱥᱮᱱᱚᱜ ᱠᱟᱱᱟ ᱵᱳᱨᱰᱤᱝ ᱜᱮᱴ ᱥᱮᱫ᱾ ᱵᱳᱨᱰᱤᱝ ᱜᱮᱴ ᱛᱤᱱᱟᱹᱜ ᱱᱚᱢᱵᱚᱨ ᱨᱮ ᱢᱮᱱᱟᱜᱼᱟ, ᱚᱱᱟ ᱜᱮ ᱱᱟᱦᱟᱜ ᱵᱟᱹᱧ ᱵᱟᱲᱟᱭᱟ ᱱᱟᱦᱟᱜ᱾ ᱛᱚ ᱫᱮᱞᱟ ᱵᱚᱱ ᱵᱳᱨᱰᱤᱝ ᱜᱮᱴ ᱵᱚᱱ ᱯᱟᱸᱡᱟ ᱞᱮᱜᱮ, ᱥᱮᱴᱮᱨ ᱞᱮᱱ ᱜᱮᱵᱚᱱ, ᱛᱟᱨᱯᱚᱨᱮ ᱯᱷᱞᱟᱭᱤᱴ ᱵᱚᱱ ᱵᱳᱨᱰᱟ᱾ ᱛᱚ ᱱᱚᱰᱮ ᱯᱷᱞᱟᱭᱤᱴ ᱤᱧ ᱧᱮᱞ ᱠᱮᱜᱼᱟ, 19A ᱨᱮ ᱛᱤᱧ ᱞᱟᱜᱟᱣ ᱟᱠᱟᱱᱟ᱾ ᱛᱚ ᱫᱮᱞᱟ ᱵᱚᱱ ᱥᱮᱱ ᱞᱮᱱ ᱜᱮᱵᱚᱱ᱾ ମୋର ଆକ୍ଚୁଆଲି ଇଲେକ୍ଟ୍ରୋନିକ୍ ଗ୍ୟାଜେଟ୍ ଏତେ ହେଇଯାଇଛି, ମାନେ ସିକ୍ୟୁରିଟି ଚେକିଂରେ ବହୁତ ହି ପ୍ରୋବ୍ଲେମ୍ ହେଉଛି। ବଟ୍ ଏଇ କପଡ଼ା ପତ୍ର କମ୍ ଆଣିଛି ତ ଟିକେ, ᱮᱠᱪᱩᱭᱮᱞᱤ ᱤᱧᱟᱹᱜ ᱠᱮᱢᱮᱨᱟ ᱥᱟᱢᱟᱱ ᱩᱱᱟᱹᱜ ᱦᱩᱭ ᱟᱠᱟᱱᱟ, ᱪᱮᱠᱤᱝ ᱵᱟᱠᱷᱨᱟ ᱟᱹᱰᱤ ᱜᱟᱱ ᱜᱮ ᱯᱨᱚᱵᱞᱮᱢ ᱱᱤᱛᱚᱝ᱾ ᱛᱚ ᱱᱚᱰᱮ ᱢᱤᱫᱴᱟᱝ ᱴᱨᱮ, ᱱᱚᱰᱮ ᱢᱤᱫᱴᱟᱝ ᱴᱨᱮ, ᱱᱚᱰᱮ ᱦᱚᱸ ᱯᱩᱨᱟᱹ ᱱᱤᱱᱟᱹᱜ ᱰᱷᱮᱨ ᱡᱚᱛᱚ ᱚᱰᱚᱠ ᱯᱟᱲᱟᱣᱟᱹᱧ ᱠᱟᱱᱟ᱾ ᱵᱟᱴ ᱠᱟᱯᱲᱟ ᱠᱚ ᱠᱚᱢᱤᱧ ᱟᱹᱜᱩ ᱟᱠᱟᱫ, ᱩᱱᱟᱹᱜ ᱯᱨᱚᱵᱞᱮᱢ ᱵᱟᱭ ᱦᱩᱭᱩᱜ ᱠᱟᱱᱟ, ᱵᱟᱠᱷᱟᱱ ᱵᱟᱨᱭᱟ ᱵᱮᱜᱽ ᱢᱟᱱᱮ ᱥᱚᱠᱛᱚ ᱰᱷᱮᱨ ᱥᱟᱢᱟᱱ ᱦᱩᱭ ᱠᱚᱜᱼᱟ ᱦᱩᱱᱟᱹᱝ᱾ ᱛᱚ ᱪᱮᱠᱤᱝ ᱠᱟᱛᱮᱧ ᱦᱮᱡ ᱮᱱᱟ, ᱡᱚᱛᱚᱣᱟᱜ ᱱᱤᱛᱚᱝ ᱫᱷᱟᱹᱵᱤᱡ ᱢᱟᱱᱮ ᱴᱷᱤᱠ ᱴᱷᱟᱠ ᱜᱮ ᱥᱮᱱᱚᱜ ᱠᱟᱱᱟ᱾ ᱯᱷᱞᱟᱭᱤᱴ ᱛᱟᱵᱚᱱ ᱱᱟᱦᱟᱜ ᱢᱮᱱᱟᱜᱼᱟ ᱟᱨ 10-15 ᱢᱤᱱᱤᱴ ᱯᱚᱨᱮ ᱯᱷᱞᱟᱭᱤᱴ ᱵᱚᱱ ᱵᱳᱨᱰᱟ ᱱᱟᱦᱟᱜ᱾ ᱵᱟᱴ ᱦᱟᱸᱰᱮ ᱥᱮᱴᱮᱨ ᱠᱟᱛᱮ ᱪᱮᱫ ᱪᱤᱠᱟᱹᱜᱼᱟ ᱵᱟᱹᱧ ᱵᱟᱲᱟᱭᱟ᱾ ᱞᱟᱥᱴ ᱯᱷᱞᱟᱭᱤᱴ ᱡᱟᱦᱟᱸ ᱛᱟᱦᱮᱸ ᱞᱮᱱᱟ, ᱚᱱᱟ ᱧᱤᱫᱟᱹ 12 ᱵᱟᱡᱮ ᱥᱮᱴᱮᱨᱚᱜ ᱠᱟᱛᱷᱟ᱾ ᱱᱚᱣᱟ ᱯᱷᱞᱟᱭᱤᱴ ᱡᱟᱦᱳ ᱞᱟᱠᱤᱞᱤ 8 ᱵᱟᱡᱮ ᱥᱮᱴᱮᱨᱚᱜᱼᱟ, ᱛᱚ ᱴᱮᱠᱥᱤ ᱠᱚ ᱱᱟᱦᱟᱜ ᱧᱟᱢᱟ ᱱᱟᱦᱟᱜ᱾ ᱥᱮᱱ ᱠᱟᱛᱮ ᱦᱳᱴᱮᱞ ᱠᱚ 9-10 ᱵᱟᱡᱮ ᱵᱷᱤᱛᱤᱨ ᱨᱮ, ᱟᱨ ᱨᱩᱢ ᱠᱷᱚᱱ ᱵᱟᱹᱧ ᱚᱰᱚᱠᱚᱜᱼᱟ, ᱪᱮᱫᱟᱜ ᱥᱮ ᱧᱤᱫᱟᱹ ᱚᱸᱰᱮ ᱠᱩᱢᱵᱽᱲᱩ ᱠᱚᱦᱚᱸ ᱠᱚ ᱛᱟᱦᱮᱱᱟ, ᱫᱟᱞ ᱛᱚᱞᱮᱫ ᱠᱚᱣᱟ, ᱟᱹᱰᱤᱜᱟᱱ ᱯᱨᱚᱵᱞᱮᱢ ᱦᱩᱭᱩᱜ ᱠᱟᱱᱟ᱾ ᱛᱚ ᱨᱤᱠᱥ ᱦᱟᱛᱟᱣ ᱵᱟᱭ ᱦᱩᱭᱩᱜᱼᱟ ᱧᱤᱫᱟᱹ᱾ ᱛᱚ ᱧᱮᱞᱮᱫ ᱟᱹᱧ ᱟᱨ ᱠᱟᱨᱮᱱᱥᱤ ᱠᱚ ᱱᱚᱰᱮ ᱠᱷᱚᱱ ᱤᱱᱰᱤᱭᱟᱱ ᱠᱟᱨᱮᱱᱥᱤ ᱱᱮᱯᱟᱞ ᱨᱮ ᱥᱮᱱᱚᱜ ᱠᱟᱱ ᱛᱟᱦᱮᱸᱫ ᱜᱮ, ᱪᱟᱹᱞᱩᱜ ᱠᱟᱱ ᱛᱟᱦᱮᱸᱫ ᱜᱮ᱾ ᱟᱨ ᱱᱮᱯᱟᱞᱤ ᱴᱟᱠᱟ, ᱱᱮᱯᱟᱞᱤ ᱡᱟᱦᱟᱸ ᱯᱩᱭᱥᱟᱹ ᱢᱮᱱᱟᱜ ᱨᱩᱯᱤᱭᱟ, ᱚᱱᱟ ᱵᱟᱝ ᱛᱟᱦᱮᱱ ᱨᱮᱦᱚᱸ ᱤᱱᱰᱤᱭᱟᱱ ᱨᱩᱯᱤᱥ ᱛᱮ ᱢᱟᱲᱟᱝ ᱫᱚᱠᱚ ᱴᱨᱟᱵᱷᱮᱞ ᱛᱟᱦᱮᱸᱫ ᱦᱚᱲ᱾ ᱱᱤᱛᱚᱝ ᱪᱮᱫ ᱥᱤᱪᱩᱭᱮᱥᱚᱱ ᱢᱮᱱᱟᱜ ᱵᱟᱹᱧ ᱵᱟᱲᱟᱭᱟ ᱱᱟᱜ, ᱮᱱᱛᱮ ᱨᱮᱦᱚᱸ ᱵᱚᱱ ᱴᱨᱟᱭᱟ ᱤᱱᱰᱤᱭᱟᱱ ᱯᱩᱭᱥᱟᱹ ᱮᱠᱥᱪᱮᱧᱡᱽ ᱟᱵᱚᱱ ᱱᱟᱜ, ᱵᱟᱝᱠᱷᱟᱱ ᱫᱚ ᱵᱟᱭ ᱪᱟᱹᱞᱩᱜᱼᱟ᱾ ᱟᱨ ᱚᱠᱚᱭ ᱦᱚᱸ ᱡᱟᱦᱟᱸ ᱞᱮᱠᱟ ᱵᱟᱝᱞᱟᱫᱮᱥ ᱨᱮ ᱡᱚᱴᱟᱣ ᱠᱚ ᱛᱟᱦᱮᱸ ᱞᱮᱱᱟ ᱫᱟᱬᱟᱱ ᱠᱟᱛᱮ, ᱢᱮᱱᱠᱷᱟᱱ ᱱᱮᱯᱟᱞ ᱨᱮᱫᱚ ᱱᱟᱜ ᱚᱠᱚᱭ ᱦᱚᱸ ᱡᱚᱴᱟᱣ ᱵᱟᱹᱱᱩᱜ ᱠᱚᱣᱟ ᱛᱤᱧ᱾ ᱛᱚ ᱮᱠᱞᱟ ᱜᱮ ᱱᱟᱜ ᱤᱧ ᱥᱮᱱᱚᱜ ᱠᱟᱱᱟ, ᱧᱮᱞᱮᱫ ᱟᱹᱧ ᱪᱮᱫ ᱞᱮᱠᱟ ᱥᱤᱪᱩᱭᱮᱥᱚᱱ ᱛᱟᱦᱮᱱ ᱠᱟᱱᱟ ᱱᱟᱜ᱾ ᱥᱮᱱ ᱠᱟᱛᱮ ᱡᱚᱴᱟᱣ ᱵᱮᱱᱟᱣ ᱦᱩᱭᱟᱹᱧᱟ ᱩᱱᱠᱩ ᱥᱟᱶᱛᱮ, ᱜᱟᱭᱤᱰ ᱯᱟᱸᱡᱟ ᱦᱩᱭᱟᱹᱧᱟ, ᱟᱹᱰᱤ ᱜᱟᱱ ᱠᱟᱹᱢᱤ ᱢᱮᱱᱟᱜ ᱛᱤᱧᱟᱹ ᱱᱟᱜ᱾ ᱵᱚᱛᱚᱨ ᱠᱟᱹᱴᱤᱡ ᱠᱟᱹᱴᱤᱡ ᱤᱧ ᱵᱩᱡᱷᱟᱹᱣᱮᱫᱼᱟ᱾ ᱟᱨᱦᱚᱸ ᱤᱧᱤᱡ ᱡᱚᱴᱟᱣ ᱢᱤᱫᱴᱟᱝ ᱥᱟᱹᱜᱩᱱᱮ ᱯᱷᱳᱱ ᱞᱮᱫᱼᱟ, ᱢᱮᱛᱟᱹᱧ ᱠᱟᱱᱟ, "ᱤᱧ ᱟᱸᱡᱚᱢ ᱠᱮᱫᱼᱟ ᱟᱢ ᱠᱟᱴᱷᱢᱟᱱᱰᱩ ᱱᱮᱯᱟᱞᱮᱢ ᱥᱮᱱᱚᱜ ᱠᱟᱱᱟ?" ᱢᱮᱛᱟᱭ ᱠᱟᱹᱱᱟᱹᱧ, "ᱦᱳᱭ᱾" "ᱭᱟ, ᱪᱮᱫ ᱠᱷᱟᱹᱛᱤᱨᱮᱢ ᱥᱮᱱᱚᱜ ᱠᱟᱱᱟ? ᱚᱸᱰᱮ ᱢᱟ ᱤᱱᱰᱤᱭᱟ ᱜᱚᱵᱷᱚᱨᱱᱢᱮᱱᱴ ᱮ ᱢᱟᱱᱟ ᱟᱠᱟᱫᱼᱟ, ᱤᱱᱰᱤᱭᱟᱱ ᱴᱩᱨᱤᱥᱴ ᱟᱞᱚᱯᱮ ᱥᱮᱱᱚᱜᱼᱟ ᱦᱟᱱᱟ ᱱᱟᱣᱟ, ᱟᱨ ᱟᱢ ᱫᱚᱢ ᱥᱮᱱᱚᱜ ᱠᱟᱱᱟ?" ᱢᱮᱛᱟᱭ ᱠᱟᱹᱱᱟᱹᱧ, "ᱵᱟᱝᱟ, ᱟᱠᱚᱨᱮᱱ ᱡᱟᱦᱟᱸ ᱯᱨᱟᱭᱤᱢ ᱢᱤᱱᱤᱥᱴᱟᱨ, ᱯᱨᱮᱥᱤᱰᱮᱱᱴ ᱩᱱᱠᱩ ᱠᱚ ᱵᱟᱹᱱᱩᱜ ᱠᱚᱣᱟ, ᱯᱷᱟᱭᱱᱟᱱᱥ ᱢᱤᱱᱤᱥᱴᱟᱨ ᱠᱚ, ᱯᱟᱪᱮᱫ ᱤᱧᱤᱧ ᱥᱮᱱ ᱞᱮᱱᱠᱷᱟᱱ ᱟᱠᱚᱣᱟᱜ ᱫᱤᱥᱚᱢ ᱨᱮ ᱡᱟᱦᱟᱱᱟᱜ ᱜᱮ ᱢᱤᱫᱴᱟᱝ ᱯᱳᱥᱴ ᱠᱚ ᱮᱢᱟᱦᱟᱹᱧᱟ, ᱯᱚᱞᱤᱴᱤᱥᱤᱭᱟᱱ ᱞᱤᱰᱟᱨ ᱨᱮᱭᱟᱜ᱾" ᱛᱚ ᱚᱱᱠᱟ ᱢᱟᱡᱟᱠ ᱵᱟᱲᱟ ᱠᱮᱫ ᱟᱹᱧ᱾ ᱛᱟᱨᱯᱚᱨᱮ ᱢᱮᱛᱟᱭ ᱫᱟᱹᱧ, "ᱵᱟᱝᱟ, ᱵᱷᱤᱰᱤᱭᱳ ᱵᱮᱱᱟᱣ ᱵᱟᱠᱷᱨᱟᱧ ᱥᱮᱱᱚᱜ ᱠᱟᱱᱟ, ᱧᱮᱞ ᱦᱩᱭᱩᱜ ᱠᱟᱱᱟ ᱱᱟᱦᱟᱜ᱾" ᱛᱚ ᱟᱨ ᱠᱤᱭᱩᱨᱤᱭᱳᱥᱤᱴᱤ ᱦᱚᱸ ᱢᱮᱱᱟᱜᱼᱟ ᱠᱤ ᱱᱚᱝᱠᱟᱱ ᱥᱤᱪᱩᱭᱮᱥᱚᱱ ᱨᱮ ᱤᱧ ᱚᱱᱟ ᱫᱤᱥᱚᱢᱤᱧ ᱥᱮᱱᱚᱜ ᱠᱟᱱᱟ, ᱪᱮᱫ ᱞᱮᱠᱟ ᱨᱮ ᱚᱸᱰᱮᱱ ᱠᱚ ᱦᱚᱲ ᱠᱚ ᱥᱟᱨᱵᱷᱟᱭᱤᱵᱷ ᱮᱜᱼᱟ ᱟᱨ ᱤᱧ ᱪᱮᱫ ᱞᱮᱠᱟ ᱨᱤᱧ ᱥᱟᱨᱵᱷᱟᱭᱤᱵᱷᱟ᱾ ᱛᱚ ᱚᱱᱟᱜᱮ ᱪᱚᱞᱚ, ᱮᱠᱨᱮᱢᱟ ᱱᱚᱣᱟ ᱥᱤᱴ ᱟᱹᱰᱤ ᱢᱚᱥᱛ ᱵᱮᱱᱟᱣ ᱟᱠᱟᱱᱟ ᱵᱚᱭᱦᱟ, ᱟᱨᱟᱢ ᱥᱮ ᱨᱤᱞᱟᱠᱥ ᱱᱚᱰᱮ ᱡᱟᱹᱯᱤᱫ ᱫᱟᱲᱮᱭᱟᱜᱼᱟ ᱯᱮ᱾ ᱣᱟᱣ᱾ ᱱᱤᱛᱚᱝ ᱱᱚᱛᱮ ᱨᱮ ᱢᱤᱫᱴᱟᱝ ᱮᱭᱟᱨ ᱤᱱᱰᱤᱭᱟ ᱯᱷᱞᱟᱭᱤᱴ ᱢᱮᱱᱟᱜᱼᱟ, ᱱᱚᱛᱮ ᱨᱮ ᱯᱷᱞᱟᱭᱤᱴ ᱵᱳᱨᱰ ᱵᱟᱠᱷᱨᱟᱧ ᱥᱮᱱᱚᱜ ᱠᱟᱱᱟ᱾ ᱟᱨ ᱥᱟᱱᱥᱮᱴ ᱦᱩᱭᱩᱜ ᱠᱟᱱᱟ, ᱛᱚ ᱚᱱᱟ ᱠᱷᱟᱹᱛᱤᱨ ᱟᱹᱰᱤ ᱱᱟᱯᱟᱭ ᱧᱮᱞᱚᱜ ᱠᱟᱱᱟ ᱱᱚᱣᱟ ᱮᱨᱤᱭᱟ᱾ ᱛᱚ ᱫᱮᱞᱟ ᱵᱚᱱ ᱯᱷᱞᱟᱭᱤᱴ ᱵᱚᱱ ᱵᱳᱨᱰ ᱞᱮᱜᱮ᱾ ᱤᱧᱟᱹᱜ ᱥᱮᱠᱮᱱᱰ ᱱᱚᱢᱵᱚᱨ ᱯᱷᱞᱟᱭᱤᱴ ᱤᱧ ᱵᱳᱨᱰ ᱠᱮᱜᱼᱟ᱾ ᱟᱨ ᱱᱤᱛᱚᱜ ᱦᱚᱸ ᱣᱤᱱᱰᱳ ᱥᱤᱴ ᱢᱮᱱᱟᱜᱼᱟ᱾ ᱮᱱᱟᱝ ᱫᱚ ᱥᱤᱛᱩᱝ ᱵᱟᱡᱟᱜ ᱠᱟᱱ ᱛᱟᱦᱮᱸᱫ, ᱢᱮᱱᱠᱷᱟᱱ ᱱᱤᱛᱚᱜ ᱫᱚ ᱟᱹᱭᱩᱵ ᱮᱱᱟ, ᱛᱚ ᱵᱟᱭ ᱥᱤᱛᱩᱝ ᱠᱟᱱᱟ᱾ ᱟᱨ ᱯᱷᱞᱟᱭᱤᱴ ᱦᱚᱸ ᱟᱹᱰᱤ ᱪᱚᱨᱚᱠ ᱜᱮᱭᱟ᱾ So welcome to Kathmandu, ᱡᱚᱴᱟᱣ ᱠᱚ, ᱥᱮᱴᱮᱨ ᱟᱠᱟᱱᱟ ᱵᱚᱱ ᱠᱟᱴᱷᱢᱟᱱᱰᱩ᱾ ᱛᱚ ᱵᱚᱭᱦᱟ, ᱤᱧ ᱮᱭᱟᱨᱯᱳᱨᱴ ᱵᱟᱦᱨᱮ ᱛᱤᱧ ᱦᱮᱡ ᱮᱱᱟ᱾ ᱚᱯᱷᱤᱥᱤᱭᱟᱞᱤ ᱤᱧ ᱱᱮᱯᱟᱞ ᱵᱷᱤᱛᱤᱨ ᱨᱤᱧ ᱮᱱᱴᱨᱤ ᱟᱠᱟᱫᱼᱟ, ᱤᱢᱤᱜᱨᱮᱥᱚᱱ ᱠᱨᱚᱥ ᱠᱟᱛᱮ᱾ ᱛᱚ ᱤᱱᱰᱤᱭᱟ ᱠᱷᱚᱱ ᱱᱮᱯᱟᱞ ᱱᱤᱛᱚᱝ ᱮᱱᱴᱨᱤ ᱫᱷᱟᱹᱵᱤᱡ ᱱᱤᱛᱚᱝ ᱦᱟᱸᱜ ᱥᱤᱢ ᱠᱟᱨᱰ ᱱᱚᱰᱮ ᱵᱚᱱ ᱦᱟᱛᱟᱣᱟ, ᱤ ᱥᱤᱢ ᱢᱤᱫᱴᱟᱝ, ᱛᱟᱨᱯᱚᱨᱮ ᱱᱟᱦᱟᱜ ᱵᱟᱦᱨᱮ ᱛᱮ ᱱᱟᱜ ᱵᱚᱱ ᱚᱰᱚᱠᱚᱜᱼᱟ᱾ ᱛᱤᱱᱟᱹᱜ ᱴᱟᱠᱟ ᱤ ᱥᱤᱢ ᱱᱟᱦᱟᱜ ᱯᱟᱲᱟᱜ ᱠᱟᱱᱟ, ᱚᱱᱟ ᱞᱤᱧ ᱞᱟᱹᱭ ᱟᱯᱮᱭᱟ᱾ ᱢᱮᱱᱠᱷᱟᱱ ᱱᱤᱛᱚᱝ ᱫᱷᱟᱹᱵᱤᱡ ᱫᱚ ᱤᱧ ᱫᱚ ᱵᱟᱹᱧ ᱯᱷᱤᱞ ᱟᱠᱟᱫᱼᱟ ᱡᱮ ᱮᱠᱪᱩᱭᱮᱞ ᱨᱮ ᱡᱟᱦᱟᱱᱟᱜ ᱚᱱᱠᱟ ᱤᱭᱟᱹ ᱯᱨᱚᱵᱞᱮᱢ ᱦᱩᱭᱩᱜ ᱠᱟᱱᱟ᱾ ᱱᱮᱯᱟᱞ ᱨᱮᱭᱟᱜ ᱤᱢᱤᱜᱨᱮᱥᱚᱱ ᱦᱚᱸ ᱟᱹᱰᱤ ᱥᱢᱩᱛᱷ ᱪᱟᱞᱟᱣ ᱮᱱᱟ᱾ ᱟᱨ ᱱᱚᱰᱮ ᱢᱤᱫ ᱦᱚᱲ ᱜᱮ ᱠᱷᱟᱹᱞᱤ ᱧᱟᱢ ᱞᱤᱫᱤᱧᱟ, ᱢᱤᱛᱟᱹᱧ ᱠᱟᱱᱟ, "ᱫᱟᱬᱟᱱᱮᱢ ᱦᱮᱡ ᱟᱠᱟᱱᱟ?" ᱢᱮᱛᱟᱫᱤᱧ, "ᱦᱳᱭ᱾" ᱢᱤᱛᱟᱹᱧ ᱠᱟᱱᱟ, "ᱧᱤᱫᱟᱹ ᱟᱞᱚᱢ ᱫᱟᱬᱟᱱᱟ, ᱠᱩᱢᱵᱽᱲᱩ ᱟᱹᱰᱤᱜᱟᱱ ᱱᱤᱛᱚᱝ ᱫᱚᱠᱚ ᱫᱟᱬᱟᱱ ᱠᱟᱱᱟ᱾" ᱵᱟᱫ ᱵᱟᱹᱠᱤ ᱯᱩᱨᱟᱹ ᱯᱷᱞᱟᱭᱤᱴ ᱦᱚᱸ ᱯᱷᱩᱞ ᱜᱮ ᱛᱟᱦᱮᱸ ᱞᱮᱱᱟ, ᱟᱹᱰᱤᱜᱟᱱ ᱦᱚᱲ ᱱᱤᱛᱚᱝ ᱠᱚ ᱥᱮᱱᱚᱜ ᱦᱤᱡᱩᱜ ᱠᱟᱱᱟ, ᱧᱮᱞ ᱫᱟᱲᱮᱭᱟᱠᱚ ᱠᱟᱱᱟ ᱯᱮ, ᱵᱟᱦᱨᱮ ᱠᱷᱚᱱ ᱠᱚ ᱦᱤᱡᱩᱜ ᱠᱟᱱᱟ᱾ ᱛᱚ ᱱᱚᱨᱢᱟᱞᱤ ᱜᱮᱭᱟ, ᱪᱮᱫ ᱦᱚᱸ ᱮᱭᱟᱨᱯᱳᱨᱴ ᱫᱷᱟᱹᱵᱤᱡ ᱫᱚ ᱯᱨᱚᱵᱞᱮᱢ ᱵᱟᱹᱱᱩᱜ ᱟᱹᱱᱤᱡ᱾ ᱱᱚᱰᱮ ᱠᱷᱚᱱᱟᱜ ᱢᱟᱲᱟᱝ ᱥᱮᱫ ᱵᱚᱱ ᱥᱮᱱ ᱞᱮᱱ ᱜᱮ, ᱧᱮᱞᱟᱵᱚᱱ ᱪᱮᱫ ᱪᱮᱠᱟᱜ ᱠᱟᱱᱟ ᱪᱮᱫ ᱵᱟᱝᱟ᱾ ᱛᱚ ᱫᱮᱞᱟ ᱵᱚᱱ, ᱱᱤᱛᱚᱜ ᱦᱳᱴᱮᱞ, ᱴᱮᱠᱥᱤ, ᱟᱹᱰᱤᱜᱟᱱ ᱡᱤᱱᱤᱥ ᱢᱮᱱᱟᱜᱼᱟ᱾ ᱛᱚ ᱪᱚᱞᱚ᱾ ᱛᱚ ᱵᱚᱭᱦᱟ, ᱱᱚᱰᱮ ᱥᱤᱢ ᱠᱟᱨᱰ ᱡᱟᱦᱟᱸ ᱞᱟᱥᱴ ᱴᱟᱭᱤᱢ ᱱᱮᱯᱟᱞ ᱤᱧ ᱦᱮᱡ ᱞᱮᱱᱟ, ᱚᱱᱟ ᱥᱤᱢ ᱠᱟᱨᱰ ᱤᱧ ᱫᱚᱦᱚ ᱞᱮᱫᱼᱟ᱾ ᱤᱧ ᱡᱚᱛᱚ ᱠᱟᱱᱴᱨᱤ ᱨᱮᱭᱟᱜ ᱜᱮ ᱥᱤᱢ ᱠᱟᱨᱰ ᱤᱧ ᱫᱚᱦᱚᱭᱟ, ᱠᱟᱹᱴᱤᱡ ᱠᱟᱹᱴᱤᱡ ᱰᱚᱵᱟ ᱛᱤᱧ ᱢᱮᱱᱟᱜᱼᱟ᱾ ᱢᱮᱱᱠᱷᱟᱱ ᱚᱠᱟ ᱠᱚᱨᱮ ᱪᱚ ᱟᱫ ᱪᱟᱵᱟ ᱟᱠᱟᱱᱟ, ᱪᱮ ᱠᱚ ᱠᱩᱢᱵᱽᱲᱩᱭᱟ ᱪᱮ ᱪᱮᱫ ᱞᱮᱠᱟ᱾ 40-50 ᱴᱤᱧ ᱫᱚᱦᱚ ᱞᱮᱫᱼᱟ, ᱚᱸᱰᱮ ᱠᱷᱚᱱ 10 ᱴᱤ ᱜᱮ ᱢᱮᱱᱟᱜᱼᱟ᱾ ᱡᱟᱦᱟᱸ ᱱᱮᱯᱟᱞ ᱨᱮᱭᱟᱜ ᱦᱚᱸ ᱞᱟᱥᱴ ᱴᱟᱭᱤᱢ ᱤᱧ ᱦᱮᱡ ᱞᱮᱱᱟ, ᱚᱱᱟ ᱥᱤᱢ ᱠᱟᱨᱰ ᱛᱟᱦᱮᱸ ᱞᱮᱱᱟ᱾ ᱛᱚ ᱤᱱᱰᱤᱭᱟᱱ ᱨᱩᱯᱤᱥ ᱛᱮ 150 ᱨᱩᱯᱤᱥ ᱤᱧ ᱮᱢ ᱠᱮᱜᱼᱟ᱾ You cannot take from this side, you can take from this side. Okay, okay. That's fine. Thank you. ᱛᱚ ᱚᱱᱟ 150 ᱨᱩᱯᱤᱥ ᱤᱧ ᱮᱢ ᱠᱮᱜᱼᱟ, ᱛᱚ ᱨᱤᱪᱟᱨᱡᱽ ᱦᱩᱭᱮᱱᱟ ᱛᱤᱧ 7 ᱰᱮᱡᱽ ᱯᱷᱨᱤ, ᱢᱚᱛᱞᱚᱵ ᱟᱱᱞᱤᱢᱤᱴᱮᱰ᱾ ᱛᱚ ᱱᱤᱛᱚᱝ ᱫᱚᱵᱚᱱ ᱥᱮᱱᱚᱜᱼᱟ, ᱴᱮᱠᱥᱤ ᱵᱚᱱ ᱥᱟᱵᱟ ᱟᱨ ᱵᱚᱱ ᱥᱮᱱᱚᱜᱼᱟ ᱨᱩᱢ ᱛᱮ᱾ ᱫᱮᱞᱟ ᱵᱚᱱ, ᱵᱟᱦᱨᱮ ᱨᱮᱭᱟᱜ ᱢᱟᱦᱚᱞ ᱪᱮᱫ ᱞᱮᱠᱟ ᱢᱮᱱᱟᱜᱼᱟ ᱚᱱᱟ ᱵᱚᱱ ᱧᱮᱞᱟ᱾ ᱛᱚ ᱱᱚᱣᱟ ᱫᱚ ᱮᱭᱟᱨᱯᱳᱨᱴ ᱵᱟᱦᱨᱮ ᱨᱮᱭᱟᱜ ᱢᱟᱦᱚᱞ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱰᱮ ᱜᱟᱹᱰᱤ ᱠᱚ ᱢᱮᱱᱟᱜᱼᱟ, ᱴᱮᱠᱥᱤ ᱠᱚ ᱢᱮᱱᱟᱜᱼᱟ᱾ ᱤᱧ ᱱᱟᱦᱟᱜ ᱱᱚᱰᱮ ᱠᱷᱚᱱᱟᱜ ᱴᱮᱠᱥᱤ ᱱᱟᱜ ᱤᱧ ᱥᱟᱵᱟ ᱱᱟᱜ᱾ ᱟᱨ ᱱᱚᱛᱮ ᱨᱮ ᱟᱨᱢᱤ ᱵᱟᱞᱟ ᱰᱤᱭᱩᱴᱤ ᱮᱫᱟ ᱠᱚ᱾ ᱟᱨ ᱟᱹᱰᱤ ᱜᱟᱱ ᱵᱷᱤᱲ ᱢᱮᱱᱟᱜᱼᱟ ᱮᱭᱟᱨᱯᱳᱨᱴ ᱵᱟᱦᱨᱮ ᱨᱮ, ᱦᱚᱲ ᱠᱚ ᱥᱮᱱᱚᱜ ᱠᱟᱱᱟ, ᱦᱤᱡᱩᱜ ᱠᱟᱱᱟ ᱠᱚ, ᱱᱚᱨᱢᱟᱞᱤ ᱜᱮ ᱵᱩᱡᱷᱟᱹᱜ ᱠᱟᱱᱟ᱾ ᱛᱚ ᱚᱱᱟᱜᱮ ᱴᱮᱠᱥᱤ ᱵᱟᱞᱟ ᱫᱚ ᱢᱤᱲᱤ ᱪᱮ ᱢᱟᱛᱮ᱾ ᱛᱚ ᱵᱚᱭᱦᱟ, ᱤᱧ ᱦᱮᱡ ᱠᱟᱛᱮ ᱴᱮᱠᱥᱤ ᱨᱤᱧ ᱫᱩᱲᱩᱵ ᱮᱱᱟ ᱟᱨ ᱛᱷᱟᱢᱮᱞ ᱤᱧ ᱥᱮᱱᱚᱜ ᱠᱟᱱᱟ᱾ ᱛᱷᱟᱢᱮᱞ ᱫᱚ ᱯᱷᱮᱢᱟᱥ ᱯᱞᱮᱥ ᱠᱟᱱᱟ ᱮᱠᱪᱩᱭᱮᱞᱤ, ᱡᱟᱦᱟᱸ ᱴᱩᱨᱤᱥᱴ ᱠᱚ ᱛᱟᱦᱮᱱ ᱵᱟᱠᱷᱨᱟ᱾ ᱤᱧ ᱮᱭᱟᱨᱯᱳᱨᱴ ᱵᱟᱦᱨᱮ ᱛᱤᱧ ᱦᱮᱡ ᱮᱱᱟ, ᱛᱚ ᱛᱷᱟᱢᱮᱞ ᱵᱟᱠᱷᱨᱟ ᱴᱮᱠᱥᱤᱧ ᱠᱩᱞᱤ ᱠᱮᱫ ᱠᱚᱣᱟ᱾ ᱢᱤᱛᱟᱹᱧ ᱠᱟᱱᱟ ᱠᱚ ᱛᱷᱟᱢᱮᱞ ᱨᱮᱢᱟ ᱯᱩᱨᱟᱹ ᱱᱤᱛᱚᱝ ᱦᱚᱸ ᱢᱟᱱᱮ ᱠᱟᱨᱯᱷᱤᱭᱩ ᱞᱟᱹᱜᱩ ᱟᱠᱟᱱ ᱜᱮᱭᱟ 4 ᱫᱤᱱ ᱵᱟᱠᱷᱨᱟ᱾ ᱢᱮᱱᱠᱷᱟᱱ ᱱᱟᱣᱟ ᱡᱟᱦᱟᱸᱭ ᱢᱚᱱᱛᱨᱤ ᱱᱟᱦᱟᱜ ᱢᱮᱱᱟᱭᱟ, ᱩᱱᱤ ᱥᱟᱯᱟᱛ ᱮ ᱦᱟᱛᱟᱣ ᱞᱟᱹᱜᱤᱫ, ᱥᱟᱯᱟᱛ ᱦᱟᱛᱟᱣ ᱢᱟᱱᱮ ᱵᱮᱱᱟᱣ ᱦᱩᱭ ᱟᱠᱟᱱᱟ, ᱥᱟᱯᱟᱛ ᱮ ᱦᱟᱛᱟᱣᱟ ᱱᱟᱦᱟᱜ, ᱦᱟᱛᱟᱣ ᱞᱮᱠᱷᱟᱱ ᱠᱟᱨᱯᱷᱤᱭᱩ ᱠᱷᱩᱞᱟᱹᱜᱼᱟ᱾ ᱟᱨ ᱩᱱᱟᱹᱜ ᱫᱷᱟᱹᱵᱤᱡ ᱫᱚ ᱠᱟᱨᱯᱷᱤᱭᱩ ᱞᱟᱜᱟᱣ ᱠᱟᱱᱟ, ᱢᱤᱞᱤᱴᱟᱨᱤ ᱵᱟᱞᱟ ᱢᱮᱱᱟᱜ ᱠᱚᱣᱟ ᱱᱟᱦᱟᱜ, ᱛᱚ ᱧᱤᱫᱟᱹ ᱮᱠᱞᱟ ᱫᱟᱬᱟᱱ ᱦᱚᱸ ᱢᱩᱥᱠᱤᱞ ᱜᱮᱭᱟ᱾ ᱟᱨ ᱦᱳᱴᱮᱞ ᱦᱚᱸ ᱢᱟᱱᱮ ᱟᱹᱰᱤ ᱞᱤᱢᱤᱴᱮᱰ ᱠᱷᱩᱞᱟᱹᱣ ᱢᱮᱱᱟᱜᱼᱟ᱾ ᱟᱨ ᱦᱳᱴᱮᱞ ᱨᱮᱫᱚ ᱯᱮ ᱥᱴᱮ ᱫᱟᱲᱮᱭᱟᱜᱼᱟ, ᱢᱮᱱᱠᱷᱟᱱ ᱵᱟᱦᱨᱮ ᱨᱮ ᱵᱟᱯᱮ ᱫᱟᱬᱟ ᱫᱟᱲᱮᱭᱟᱜᱼᱟ᱾ ᱛᱚ ᱡᱚᱢ ᱧᱩ ᱵᱟᱠᱷᱨᱟ ᱧᱟᱢᱚᱜᱼᱟ ᱥᱮ ᱵᱟᱝᱟ, ᱚᱱᱟ ᱦᱚᱸ ᱢᱤᱫᱴᱟᱝ ᱯᱨᱚᱵᱞᱮᱢ ᱠᱟᱱᱟ᱾ ᱟᱨ ᱨᱳᱰ ᱱᱤᱛᱚᱝ ᱯᱩᱨᱟᱹᱧ ᱧᱮᱞᱮᱜᱼᱟ, ᱯᱩᱨᱟᱹ ᱠᱷᱟᱹᱞᱤ ᱜᱮᱭᱟ, ᱢᱟᱱᱮ ᱢᱤᱫᱴᱟᱝ ᱵᱟᱨᱭᱟ, ᱢᱤᱫᱴᱟᱝ ᱵᱟᱨᱭᱟ ᱜᱟᱹᱰᱤ ᱜᱮ ᱧᱮᱞ ᱧᱟᱢᱚᱜ ᱠᱟᱱᱟ᱾ ᱛᱚ ᱥᱮᱴᱮᱨ ᱞᱮᱱ ᱜᱮᱵᱚᱱ ᱛᱷᱟᱢᱮᱞ, ᱛᱟᱨᱯᱚᱨᱮ ᱱᱟᱦᱟᱜ ᱵᱚᱱ ᱧᱮᱞᱟ ᱪᱮᱫ ᱞᱮᱠᱟ ᱥᱤᱪᱩᱭᱮᱥᱚᱱ ᱛᱟᱦᱮᱱ ᱠᱟᱱᱟ᱾ ᱢᱤᱫ ᱦᱚᱲ ᱢᱟ ᱮᱲᱮᱧ ᱠᱟᱱᱟ, ᱢᱟᱱᱮ 4000 ᱴᱟᱠᱟ ᱞᱟᱜᱟᱜᱼᱟ ᱛᱷᱟᱢᱮᱞ ᱨᱮᱫᱚ ᱥᱮᱱᱚᱜ ᱠᱷᱟᱱᱮᱢ, ᱚᱸᱰᱮ ᱫᱚ ᱵᱟᱠᱚ ᱨᱩᱣᱟᱹᱲ ᱦᱚᱪᱚᱣᱟᱜᱼᱟ ᱟᱞᱮᱭᱟᱜ ᱜᱟᱹᱰᱤ, ᱧᱤᱫᱟᱹ ᱚᱸᱰᱮ ᱛᱟᱦᱮᱱᱟ᱾ ᱛᱚ ᱱᱤᱛᱚᱝ ᱠᱤᱪᱷᱤ ᱜᱟᱱ ᱥᱠᱮᱢᱟᱨ ᱦᱚᱸᱠᱚ ᱚᱰᱚᱠ ᱟᱠᱟᱱᱟ᱾ ᱛᱚ ᱱᱩᱭ ᱵᱚᱭᱦᱟ ᱥᱟᱞᱟᱜ, ᱟᱝᱠᱮᱞ ᱥᱟᱞᱟᱜ ᱤᱧ ᱨᱚᱯᱚᱲᱮᱱᱟ, ᱩᱱᱤ 1500 ᱴᱟᱠᱟᱭ ᱞᱟᱹᱭ ᱠᱮᱜᱼᱟ, 1500 ᱠᱷᱚᱱ ᱤᱧ 1300 ᱱᱮᱯᱟᱞᱤ ᱯᱚᱭᱥᱟ ᱛᱤᱧ ᱨᱚᱯᱚᱲᱮᱱᱟ, ᱡᱟᱦᱟᱸ ᱫᱚ ᱤᱱᱰᱤᱭᱟ ᱨᱩᱯᱤᱥ ᱛᱮ 900 ᱴᱟᱠᱟ ᱜᱟᱱ ᱦᱩᱭᱩᱜᱼᱟ ᱱᱟᱦᱟᱜ᱾ ᱛᱚ ᱫᱮᱞᱟ ᱵᱚᱱ ᱥᱮᱱ ᱞᱮᱱ ᱜᱮ᱾ ᱟᱨ ᱜᱚᱴᱟ ᱯᱟᱲᱟ ᱢᱤᱞᱤᱴᱟᱨᱤ ᱪᱮᱠᱤᱝ ᱪᱟᱹᱞᱩ ᱟᱠᱟᱱᱟ᱾ ᱧᱮᱞ ᱯᱮ, ᱦᱚᱨ ᱦᱚᱨ ᱵᱚᱭᱦᱟ ᱛᱤᱱᱟᱹᱜ ᱯᱷᱟᱸᱠᱟ ᱜᱮᱭᱟ, ᱯᱩᱨᱟᱹ ᱥᱩᱱᱥᱟᱱ ᱜᱮᱭᱟ, ᱢᱤᱫᱴᱟᱝ ᱦᱚᱸ ᱜᱟᱹᱰᱤ ᱵᱟᱭ ᱥᱮᱱᱚᱜ ᱠᱟᱱᱟ᱾ ᱤᱧᱟᱹᱜ ᱜᱟᱹᱰᱤ ᱜᱮ ᱢᱤᱫᱴᱟᱝ ᱥᱮᱱᱚᱜ ᱠᱟᱱᱟ, ᱟᱨ ᱜᱚᱴᱟ ᱯᱟᱲᱟ ᱢᱤᱞᱤᱴᱟᱨᱤ ᱵᱟᱞᱟ ᱪᱷᱚᱠᱚ ᱪᱷᱚᱠᱚ ᱨᱮ ᱪᱮᱠᱤᱝ ᱯᱚᱭᱮᱱᱴ ᱠᱚ ᱵᱮᱱᱟᱣ ᱟᱠᱟᱫᱼᱟ᱾ ᱛᱚ ᱫᱮᱞᱟ ᱵᱚᱱ ᱥᱮᱴᱮᱨ ᱞᱮᱱ ᱜᱮᱵᱚᱱ ᱵᱚᱭᱦᱟ᱾ ᱨᱩᱢ ᱠᱷᱚᱱ ᱚᱰᱚᱠᱚᱜ ᱠᱚ ᱢᱟᱱᱟ ᱞᱤᱫᱤᱧᱟ, ᱪᱮᱫᱟᱜ ᱥᱮ ᱱᱚᱰᱮ ᱡᱟᱦᱟᱸ ᱛᱤᱱᱟᱹᱜ ᱡᱮᱞ ᱨᱮᱱ ᱠᱟᱹᱭᱫᱤ ᱢᱮᱱᱟᱜ ᱠᱚᱣᱟ, ᱡᱚᱛᱚ ᱵᱟᱦᱨᱮ ᱨᱮ ᱱᱤᱛᱚᱝ ᱠᱚ ᱫᱟᱬᱟᱱ ᱠᱟᱱᱟ᱾ ᱡᱟᱦᱟᱸ ᱛᱤᱱᱟᱹᱜ ᱠᱩᱢᱵᱽᱲᱩ ᱠᱚ, ᱤᱭᱟᱹ ᱠᱚ, ᱡᱚᱛᱚ ᱠᱚ, ᱱᱩᱠᱩ ᱡᱟᱦᱟᱸ ᱡᱚᱠᱷᱚᱱ ᱯᱨᱚᱴᱮᱥᱴ ᱦᱩᱭᱱᱟ, ᱩᱱ ᱡᱚᱠᱷᱚᱱ ᱡᱚᱛᱚ ᱠᱚ ᱨᱟᱲᱟ ᱠᱮᱫ ᱠᱚᱣᱟ ᱡᱮᱞ ᱠᱷᱚᱱ᱾ ᱠᱚᱢ ᱥᱮ ᱠᱚᱢ 4-5 ᱦᱟᱡᱟᱨ ᱦᱚᱲ ᱠᱚ ᱨᱟᱲᱟ ᱟᱠᱟᱫ ᱠᱚᱣᱟ᱾ ᱛᱚ ᱚᱱᱟ ᱠᱷᱟᱹᱛᱤᱨ, ᱟᱨ ᱱᱚᱣᱟ ᱡᱟᱦᱟᱸ ᱥᱴᱨᱤᱴ ᱱᱤᱛᱚᱝ ᱤᱧ ᱛᱤᱸᱜᱩ ᱟᱠᱟᱱᱟ, ᱱᱚᱰᱮ ᱫᱚ ᱢᱟᱲᱟᱝ ᱫᱚ ᱟᱹᱰᱤ ᱜᱟᱱ ᱦᱚᱲ ᱠᱚ ᱛᱟᱦᱮᱱ ᱛᱟᱦᱮᱸᱫ, ᱢᱮᱱᱠᱷᱟᱱ ᱯᱟᱨᱴᱤ ᱥᱴᱨᱤᱴ ᱠᱟᱱᱟ, ᱢᱮᱱ ᱥᱴᱨᱤᱴ ᱠᱟᱱᱟ ᱛᱟᱠᱚ, ᱢᱮᱱᱠᱷᱟᱱ ᱱᱤᱛᱚᱝ ᱫᱚ ᱡᱚᱛᱚ ᱯᱩᱨᱟᱹ ᱠᱷᱟᱹᱞᱤ ᱜᱮᱭᱟ᱾ ᱢᱮᱱᱠᱷᱟᱱ ᱨᱮᱸᱜᱮᱡ ᱤᱧ ᱠᱟᱱᱟ, ᱚᱱᱟ ᱠᱷᱟᱹᱛᱤᱨ ᱨᱩᱢ ᱠᱷᱚᱱ ᱚᱰᱚᱠ ᱠᱟᱛᱮ ᱫᱟᱠᱟ ᱯᱟᱱᱛᱮᱧ ᱦᱮᱡ ᱟᱠᱟᱱᱟ, ᱢᱮᱱᱠᱷᱟᱱ ᱪᱮᱫ ᱦᱚᱸ ᱠᱷᱩᱞᱟᱹᱣ ᱵᱟᱹᱱᱩᱜ ᱟᱹᱱᱤᱡ, ᱯᱟᱱᱛᱮᱭᱮᱫ ᱟᱹᱧ ᱱᱟᱦᱟᱜ, ᱧᱟᱢᱟ ᱱᱟᱦᱟᱜ ᱤᱧ᱾ ᱵᱟᱴ ᱨᱩᱢ ᱦᱚᱸᱧ ᱧᱟᱢ ᱟᱠᱟᱫᱼᱟ, ᱵᱟᱨᱭᱟ ᱯᱮᱭᱟ ᱦᱳᱴᱮᱞ ᱤᱧ ᱥᱮᱱ ᱮᱱᱟ, ᱛᱟᱨᱯᱚᱨᱮ ᱡᱟᱭ ᱠᱤ ᱨᱩᱢ ᱤᱧ ᱧᱟᱢ ᱠᱮᱜᱼᱟ᱾ ᱰᱳᱨ ᱞᱮ ᱱᱚᱠ ᱠᱮᱜᱼᱟ, ᱵᱚᱛᱚᱨ ᱛᱮ ᱵᱟᱠᱚ ᱠᱷᱩᱞᱟᱹᱣᱮᱫᱼᱟ ᱚᱠᱚᱭ ᱦᱚᱸ, ᱠᱤ ᱯᱟᱪᱮᱫ ᱠᱩᱢᱵᱽᱲᱩ ᱠᱟᱱᱟ ᱠᱚ, ᱪᱤᱞᱤ ᱠᱟᱱᱟ ᱠᱚ, ᱚᱱᱟ ᱢᱮᱱᱛᱮ᱾ ᱛᱚ ᱫᱮᱞᱟ ᱵᱚᱱ ᱱᱤᱛᱚᱝ ᱡᱚᱢᱟᱜ ᱵᱚᱱ ᱯᱟᱸᱡᱟ ᱞᱮᱜᱮ, ᱪᱚᱞᱚ᱾ ᱢᱤᱫᱴᱟᱝ ᱡᱚᱢᱟᱜ ᱫᱚᱠᱟᱱ ᱠᱷᱩᱞᱟᱹᱣ ᱢᱮᱱᱟᱜᱼᱟ, ᱡᱟᱦᱳ ᱤᱱᱰᱤᱭᱟ, ᱵᱟᱝᱞᱟᱫᱮᱥ, ᱱᱮᱯᱟᱞ, ᱜᱚᱴᱟ ᱯᱟᱲᱟ ᱦᱟᱸᱜ ᱡᱚᱢᱟᱜ ᱧᱟᱢᱚᱜ ᱠᱟᱱᱟ, ᱠᱩᱞᱤ ᱞᱮᱠᱚ ᱵᱮᱱ᱾ ᱱᱚᱰᱮ ᱫᱚ ᱡᱚᱢᱟᱜ ᱦᱮᱡ ᱟᱠᱟᱱᱟ, ᱫᱟᱹᱞ, ᱪᱤᱠᱮᱱ ᱟᱨ ᱦᱟᱹᱠᱩ ᱠᱚ ᱪᱮᱫ ᱠᱚᱪᱚ ᱠᱚ ᱮᱢᱟ ᱠᱟᱣᱟᱫ ᱞᱤᱧᱟ᱾ ᱱᱚᱣᱟ ᱡᱚᱢ ᱠᱟᱛᱮ ᱦᱟᱸᱜ ᱦᱳᱴᱮᱞ ᱛᱮᱧ ᱤᱫᱤ ᱯᱮᱭᱟ, ᱦᱳᱴᱮᱞ ᱤᱧ ᱩᱫᱩᱜ ᱟᱯᱮᱭᱟ ᱦᱟᱸᱜ᱾ ᱫᱮᱞᱟ ᱢᱟ ᱡᱚᱢ ᱞᱮᱜᱮ ᱵᱚᱱ᱾ ᱯᱷᱞᱟᱭᱤᱴ ᱨᱮᱭᱟᱜ ᱡᱚᱢ ᱢᱟᱱᱮ ᱩᱱᱟᱹᱜ ᱵᱟᱭ ᱯᱚᱥᱟᱣ ᱞᱤᱫᱤᱧᱟ, ᱛᱚ ᱚᱱᱟ ᱠᱷᱟᱹᱛᱤᱨ ᱧᱤᱫᱟᱹ ᱦᱮᱵᱤ ᱰᱤᱱᱟᱨ ᱫᱚᱨᱠᱟᱨ, ᱧᱤᱫᱟᱹ ᱦᱟᱸᱜ ᱡᱚᱢ ᱫᱚ᱾ ᱫᱤᱱ ᱵᱮᱲᱟ ᱫᱚ ᱡᱟᱦᱟᱸ ᱦᱟᱛᱟᱣ ᱢᱮ᱾ ᱪᱚᱞᱚ ᱡᱚᱢ ᱞᱮᱜᱮ ᱵᱚᱱ᱾ ᱵᱚᱭᱦᱟ, ᱡᱚᱢ ᱵᱟᱲᱟ ᱠᱟᱛᱮ ᱨᱩᱣᱟᱹᱲ ᱮᱱᱟᱹᱧ ᱦᱳᱴᱮᱞ ᱨᱩᱢ ᱛᱮ᱾ ᱤᱧᱟᱹᱜ ᱨᱩᱢ ᱵᱟᱨᱭᱟ ᱵᱮᱰ ᱠᱚ ᱮᱢ ᱟᱠᱟᱫᱼᱟ ᱟᱨ ᱪᱮᱫ ᱠᱚ ᱢᱮᱛᱟᱜᱟᱜᱼᱟ, ᱮᱥᱤ ᱢᱮᱱᱟᱜᱼᱟ, ᱴᱤᱵᱷᱤ ᱢᱮᱱᱟᱜᱼᱟ᱾ ᱤᱧ ᱴᱤᱵᱷᱤ ᱢᱟ ᱱᱟᱦᱟᱜ ᱵᱟᱹᱧ ᱧᱮᱞᱟ᱾ ᱟᱨ ᱡᱚᱢᱟᱜ ᱦᱚᱸ ᱟᱹᱰᱤ ᱵᱮᱥ ᱛᱟᱦᱮᱸ ᱞᱮᱱᱟ, ᱥᱯᱮᱥᱟᱞᱤ ᱱᱚᱨᱛᱷ ᱤᱥᱴ ᱟᱨ ᱱᱮᱯᱟᱞ ᱨᱮᱭᱟᱜ ᱡᱟᱦᱟᱸ ᱫᱟᱠᱟ ᱢᱮᱱᱟᱜᱼᱟ, ᱯᱟᱛᱞᱟ ᱣᱟᱞᱟ ᱨᱟᱭᱤᱥ, ᱚᱱᱟ ᱫᱚ ᱟᱹᱰᱤ ᱜᱟᱱ ᱜᱤᱧ ᱠᱩᱥᱤᱭᱟᱜᱼᱟ, ᱟᱹᱰᱤ ᱜᱟᱱᱤᱧ ᱡᱚᱢᱟ᱾ ᱟᱨ ᱱᱚᱰᱮ ᱫᱟᱞ ᱪᱟᱣᱚᱞ ᱠᱚ, ᱚᱱᱟ ᱠᱚ ᱟᱹᱰᱤ ᱤᱧᱟᱹᱜ ᱯᱷᱮᱵᱟᱨᱮᱴ ᱜᱮᱭᱟ᱾ ᱛᱚ ᱡᱚᱢ ᱠᱟᱛᱮᱧ ᱦᱮᱡ ᱮᱱᱟ᱾ ᱛᱚ ᱛᱮᱦᱮᱧ ᱫᱚ ᱠᱟᱹᱴᱤᱡ ᱵᱚᱱ ᱨᱮᱥᱴ ᱵᱚᱱ ᱦᱟᱛᱟᱣᱟ, ᱪᱮᱫᱟᱜ ᱥᱮ ᱦᱚᱞᱟ ᱧᱤᱫᱟᱹ ᱦᱚᱸ ᱵᱟᱹᱧ ᱡᱟᱹᱯᱤᱫ ᱟᱠᱟᱫᱼᱟ᱾ ᱥᱮᱛᱟᱜ ᱨᱮ ᱵᱟᱥ ᱤᱧ ᱥᱟᱵ ᱠᱮᱜᱼᱟ, ᱪᱮᱫᱟᱜ ᱯᱷᱞᱟᱭᱤᱴ ᱤᱧ ᱥᱟᱵ ᱠᱮᱜᱼᱟ, ᱧᱮᱞᱤᱧ ᱠᱟᱱᱟ ᱯᱮ ᱩᱱᱟᱹᱜ ᱥᱟᱺᱜᱤᱧ ᱠᱷᱚᱱ ᱟᱵᱚ ᱵᱚᱱ ᱦᱮᱡ ᱮᱱᱟ ᱵᱟᱨᱭᱟ ᱯᱮᱭᱟ ᱯᱷᱞᱟᱭᱤᱴ ᱪᱮᱧᱡᱽ ᱠᱟᱛᱮ᱾ ᱟᱨ ᱱᱤᱛᱚᱜ ᱦᱚᱸ ᱧᱤᱫᱟᱹ ᱜᱚᱴ 1 ᱵᱟᱡᱟᱜ ᱠᱟᱱᱟ᱾ ᱛᱚ ᱱᱤᱛᱚᱝ ᱡᱟᱦᱟᱸ ᱨᱩᱢ ᱢᱮᱱᱟᱜᱼᱟ, ᱚᱱᱟ ᱵᱟᱨᱭᱟ ᱵᱮᱰ ᱠᱚᱠᱚ ᱮᱢ ᱟᱠᱟᱫᱤᱧᱟ, ᱨᱮᱥᱴ ᱤᱧ ᱦᱟᱛᱟᱣᱟ ᱱᱟᱦᱟᱜ᱾ ᱥᱮᱛᱟᱜ ᱵᱮᱨᱮᱫ ᱠᱟᱛᱮ ᱱᱮᱠᱥᱴ ᱵᱷᱤᱰᱤᱭᱳ ᱡᱟᱦᱟᱸ ᱢᱮᱱᱟᱜᱼᱟ, ᱡᱟᱦᱟᱸ ᱡᱟᱦᱟᱸ ᱠᱟᱴᱷᱢᱟᱱᱰᱩ ᱵᱷᱤᱛᱨᱤ ᱨᱮ ᱮᱨᱤᱭᱟ ᱵᱟᱱ ᱟᱠᱟᱱᱟ, ᱯᱟᱨᱞᱤᱭᱟᱢᱮᱱᱴ ᱠᱚᱠᱚ ᱨᱟᱯᱟᱜ ᱟᱠᱟᱫ, ᱚᱠᱟ ᱚᱠᱟ ᱮᱨᱤᱭᱟ ᱠᱚ ᱨᱟᱹᱯᱩᱫ ᱟᱠᱟᱫ, ᱟᱨ ᱪᱮᱫᱟᱜ ᱠᱚ ᱨᱟᱹᱯᱩᱫ ᱟᱠᱟᱫ, ᱚᱱᱟ ᱠᱚ ᱡᱚᱛᱚᱣᱟᱜ ᱱᱟᱦᱟᱜ ᱰᱤᱴᱮᱞ ᱨᱮᱱᱟᱜ ᱵᱷᱤᱰᱤᱭᱳᱧ ᱵᱮᱱᱟᱣᱟ᱾ ᱛᱚ ᱱᱮᱠᱥᱴ ᱵᱷᱤᱰᱤᱭᱳ ᱱᱤᱦᱟᱹᱛ ᱛᱟᱺᱜᱤ ᱠᱟᱛᱮ ᱛᱟᱦᱮᱱ ᱯᱮ, ᱧᱮᱞᱟᱵᱚᱱ ᱱᱟᱦᱟᱜ ᱪᱮᱫ ᱮᱠᱡᱮᱠᱴᱞᱤ ᱪᱮᱫ ᱦᱩᱭ ᱟᱠᱟᱱᱟ ᱱᱚᱰᱮ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾